ᱜᱮ ᱯᱩᱭᱥᱟᱹ ᱢᱟᱠᱚ ᱫᱚᱦᱚ ᱟᱠᱟᱫ, ᱤᱧ ᱵᱟᱹᱧ ᱮᱢᱟᱫ ᱢᱮᱭᱟ᱾ ᱵᱚᱠᱚᱧ ᱠᱩᱲᱤ ᱴᱷᱮᱱᱮᱢ ᱪᱟᱞᱟᱣᱮᱱ ᱛᱮᱢ ᱠᱚᱭ ᱟᱹᱜᱩ ᱜᱚᱫ ᱠᱮᱫᱮᱭᱟ, ᱚᱱᱟ ᱦᱚᱸ ᱮᱲᱮ ᱠᱟᱛᱷᱟ ᱞᱟᱹᱭ ᱠᱟᱛᱮ᱾ ᱟᱨ ᱱᱚᱝᱠᱟ ᱜᱚᱴᱟ ᱫᱩᱱᱤᱭᱟᱹ ᱱᱚᱝᱠᱟ ᱜᱮᱢ ᱠᱚᱭ ᱟᱹᱪᱩᱨ ᱠᱚᱣᱟ, ᱩᱱᱠᱩ ᱡᱩᱫᱤ ᱵᱟᱠᱚ ᱮᱢᱟᱢᱟ ᱢᱮᱱᱠᱷᱟᱱ ᱱᱚᱣᱟ ᱢᱤᱫ ᱫᱤᱱ ᱢᱟ ᱦᱤᱞᱳᱜ ᱢᱟ ᱱᱚᱣᱟ ᱮᱡᱵᱮᱥᱴᱟᱨ ᱤᱫᱤ ᱠᱟᱛᱮ ᱯᱩᱨᱟᱹᱢ ᱯᱷᱚᱲᱟᱭᱟ᱾ ᱵᱟᱝ᱾ ᱚᱱᱟ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱠᱷᱮᱲᱚ ᱜᱚᱫ ᱠᱤᱧ᱾ ᱠᱷᱮᱲᱚ ᱜᱚᱫ ᱠᱤᱧ, ᱟᱢ ᱫᱚ ᱱᱚᱝᱠᱟ ᱛᱮᱫᱚ ᱵᱟᱝ ᱜᱟᱱᱚᱜᱼᱟ᱾ ᱮᱢᱟᱢ ᱠᱟᱱᱟ ᱞᱟᱝ ᱵᱮᱨᱮᱫ ᱢᱟᱥᱮ᱾ ᱠᱷᱮᱲᱚ, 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 ᱠᱷᱮᱲᱚ᱾ ᱟᱹᱰᱤ ᱢᱟᱨᱟᱝ ᱦᱚᱲ ᱟᱹᱜᱩᱣᱟᱢ ᱠᱟᱱᱟ ᱯᱩᱭᱥᱟᱹ, ᱦᱚᱲ ᱟᱹᱜᱩᱣᱟᱢ ᱠᱟᱱᱟ ᱯᱩᱭᱥᱟᱹ, ᱦᱚᱲ ᱟᱹᱜᱩᱣᱟᱢ ᱠᱟᱱᱟ᱾ ᱠᱷᱮᱲᱚ, ᱠᱷᱮᱲᱚ, ᱢᱟ, ᱤᱧᱟᱹᱜ 100 ᱴᱟᱠᱟ᱾ ᱦᱳᱭᱟ, ᱢᱟ, ᱤᱧᱟᱹᱜ ᱦᱚᱸ ᱱᱚᱜᱼᱚᱭ 100 ᱴᱟᱠᱟ᱾ ᱵᱟᱹᱨᱩ, ᱛᱚᱵᱮ ᱤᱧᱟᱹᱜ ᱦᱚᱸ ᱱᱚᱜᱼᱚᱭ 100 ᱴᱟᱠᱟ᱾ ᱮᱭ ᱪᱟᱢᱴᱩ᱾ ᱦᱮᱸ? ᱪᱮᱫ ᱤᱧ ᱞᱟᱹᱭᱟ ᱢᱟᱥᱮ? ᱦᱳᱭ, ᱜᱚᱢᱠᱮ᱾ ᱱᱤᱛᱚᱜ ᱫᱚ ᱯᱩᱨᱟᱹ ᱵᱟᱠᱷᱮᱬ ᱧᱚᱜ ᱠᱟᱛᱮ ᱜᱤᱰᱤ ᱛᱟᱞᱟᱝ ᱢᱮ᱾ ᱡᱮᱢᱛᱤ ᱢᱟᱲᱟᱝ ᱞᱟᱝ ᱦᱟᱨᱟᱣ ᱟᱠᱟᱱ ᱫᱚ, ᱚᱱᱟ ᱠᱚ ᱨᱩᱣᱟᱹᱲ ᱩᱛᱟᱹᱨ ᱛᱟᱞᱟᱝ ᱢᱮ᱾ ᱚᱱᱟ ᱠᱚ ᱨᱩᱣᱟᱹᱲ ᱢᱟ᱾ ᱦᱳᱭ, ᱵᱟᱠᱷᱮᱬ ᱱᱤᱛ ᱫᱚ ᱯᱩᱨᱟᱹ ᱨᱩᱣᱟᱹᱲᱟ᱾ ᱞᱟᱹᱭᱟᱫ ᱢᱤᱭᱟᱹᱧ ᱛᱚ᱾ ᱛᱷᱩᱢ ᱛᱷᱩᱢ ᱢᱟᱨᱟᱝ ᱵᱩᱨᱩ ᱡᱚᱦᱟᱨ᱾ No, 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 no. ᱤᱧᱟᱹᱜ 100 ᱴᱟᱠᱟ᱾ ᱵᱟᱥ᱾ ᱢᱟ, ᱥᱮᱬᱟ ᱫᱟᱲᱮ ᱩᱛᱟᱹᱨᱮᱱ ᱜᱮᱭᱟᱢ ᱵᱟᱭᱟ᱾ ᱟᱫᱚ ᱵᱟᱹᱞᱤ ᱫᱟᱲᱮ ᱩᱛᱟᱹᱨ ᱮᱱᱟ, ᱯᱩᱱ ᱯᱤᱴᱷᱟᱹ ᱤᱫᱤ ᱠᱮᱫ᱾ ᱯᱩᱱ ᱯᱤᱴᱷᱟᱹ ᱤᱫᱤ ᱠᱮᱫ᱾ ᱟᱢᱤᱧ ᱞᱟᱹᱭᱟᱫ ᱢᱮ ᱛᱟᱦᱮᱸᱫ, ᱪᱚᱨᱚᱠ ᱧᱚᱜ ᱵᱟᱠᱷᱮᱬ ᱢᱮ᱾ ᱵᱟᱠᱷᱮᱬ ᱢᱤᱫᱴᱤᱡ ᱵᱟᱢ ᱫᱟᱲᱮᱭᱟᱜ ᱠᱟᱱᱟ᱾ ᱦᱚᱸ, ᱴᱷᱤᱠ ᱜᱮᱭᱟ, ᱢᱟ, ᱢᱟ, ᱫᱩᱥᱨᱟᱹ ᱦᱟᱹᱴᱤᱧ ᱱᱤᱛᱚᱜ᱾ ᱪᱚᱨᱚᱠ ᱜᱮ ᱵᱟᱠᱷᱮᱬ ᱞᱮᱭᱟ᱾ ᱟᱡ ᱦᱚᱸ ᱡᱩᱫᱤ ᱠᱮᱴᱮᱡ ᱧᱚᱜ ᱵᱟᱠᱷᱮᱬ ᱠᱮᱫ ᱠᱷᱟᱱ ᱪᱮᱫ ᱤᱧ ᱴᱷᱤᱠ ᱜᱮᱭᱟ᱾ ᱵᱟᱠᱷᱮᱬ ᱠᱮᱫ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱵᱟᱠᱷᱮᱬ ᱢᱤᱫᱴᱤᱡ ᱜᱮ ᱵᱟᱝ᱾ ᱟᱭᱟ, ᱤᱧᱟᱹᱜ 100᱾ ᱢᱟ, ᱱᱚᱜᱼᱚᱭ ᱛᱚᱵᱮ ᱤᱧᱟᱹᱜ ᱫᱮ, ᱤᱧ ᱜᱤᱰᱤ ᱱᱤᱛᱚᱜ ᱤᱧ᱾ ᱢᱟ, ᱦᱮᱸ, ᱟᱢ ᱜᱤᱰᱤ ᱢᱮ, ᱪᱚ᱾ ᱛᱷᱩᱢ, ᱛᱷᱩᱢ, ᱛᱷᱩᱢ ᱛᱷᱟᱨᱟ ᱛᱮ ᱜᱤᱰᱤᱭᱟᱢ᱾ ᱦᱚᱸ, ᱦᱟᱱᱮ 100᱾ ᱛᱷᱩᱢ, ᱛᱷᱩᱢ᱾ ᱤᱧᱟᱹᱜ 100 ᱦᱮᱱᱟ᱾ ᱢᱟ, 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 ᱦᱟᱹᱴᱤᱧ ᱢᱮ ᱛᱚ᱾ ᱱᱤᱛᱚᱜ ᱛᱤᱱᱟᱹᱜ ᱢᱮᱱᱟᱜ ᱠᱚᱣᱟ ᱵᱟᱫ ᱵᱟᱹᱠᱤ ᱦᱟᱲᱟᱢ ᱠᱚ, ᱦᱚᱸ᱾ ᱩᱱᱤ ᱛᱤᱱᱟᱹᱜ ᱠᱚ ᱵᱚᱸᱜᱟ ᱛᱟᱞᱟ ᱟᱠᱟᱱᱟ, ᱡᱚᱛᱚ ᱧᱩᱛᱩᱢ ᱞᱟᱹᱭ ᱛᱟᱠᱚ ᱢᱮ᱾ ᱡᱚᱛᱚᱣᱟᱜ? ᱦᱳᱭ, ᱡᱚᱛᱚ ᱧᱩᱛᱩᱢ᱾ ᱜᱮ ᱧᱩᱢ ᱦᱟᱞᱟᱝ ᱠᱚ᱾ ᱦᱳᱭ, ᱧᱩᱢ ᱦᱟᱞᱟᱝ ᱠᱚ ᱛᱟᱞᱟᱝ, ᱡᱮᱢᱛᱤ ᱫᱟᱲᱮ ᱩᱛᱟᱹᱨᱚᱜ ᱢᱟᱞᱟᱝ᱾ ᱫᱟᱲᱮ ᱩᱛᱟᱹᱨᱚᱜ᱾ ᱦᱳᱭ, ᱫᱷᱤᱱᱟᱹᱝ ᱢᱟ ᱦᱟᱺᱰᱤ ᱱᱟᱜ ᱞᱟᱝ ᱪᱚᱰᱚᱨᱟ ᱠᱚᱣᱟ, ᱯᱟᱹᱣᱨᱟᱹ ᱠᱚ ᱵᱟᱲᱟᱭ᱾ ᱯᱟᱹᱣᱨᱟᱹ ᱞᱟᱝ ᱪᱚᱰᱚᱨᱟ ᱠᱚᱣᱟ᱾ ᱦᱳᱭ᱾ ᱴᱷᱤᱠ ᱜᱮᱭᱟ, ᱟᱢᱮᱢ ᱞᱟᱹᱭᱮᱜᱼᱟ, ᱢᱮᱱᱠᱷᱟᱱ ᱠᱮᱴᱮᱡ ᱧᱚᱜ ᱱᱤᱛ ᱫᱤᱧ ᱦᱚᱦᱚ ᱟᱠᱚ ᱠᱟᱱᱟ᱾ ᱯᱩᱨᱟᱹ, ᱯᱩᱨᱟᱹ ᱠᱮᱴᱮᱡ ᱧᱚᱜ ᱦᱚᱦᱚ ᱟᱠᱚ ᱛᱟᱞᱟᱝ᱾ ᱥᱮᱬᱟ, ᱱᱤᱛ ᱦᱚᱸ᱾ ᱯᱩᱭᱥᱟᱹ ᱟᱹᱜᱩᱭ ᱛᱟᱞᱟᱝ, ᱯᱩᱭᱥᱟᱹ ᱟᱹᱜᱩᱭ ᱛᱟᱞᱟᱝ᱾ ᱦᱮᱸ᱾ ᱪᱮᱫ ᱞᱮ ᱞᱟᱹᱭᱟᱢ ᱠᱟᱱ ᱛᱟᱦᱮᱸᱫ ᱥᱮ, ᱤᱧ ᱵᱟᱠᱷᱮᱲᱟᱹᱧ ᱢᱮᱠᱷᱟᱱ ᱫᱚ ᱯᱩᱨᱟᱹ ᱫᱟᱲᱮ ᱩᱛᱟᱹᱨᱚᱜ ᱟᱞᱟᱝ᱾ ᱦᱳᱭ, ᱧᱟᱢ ᱦᱳᱭ᱾ ᱠᱮᱜᱼᱟᱢ ᱥᱮ? ᱟᱹᱰᱤ, ᱟᱹᱰᱤ ᱠᱮᱴᱮᱡ ᱮᱢ ᱧᱩᱢ ᱠᱮᱫ ᱠᱚᱣᱟ ᱦᱟᱲᱟᱢ ᱵᱩᱲᱦᱤ ᱠᱚ᱾ ᱭᱟ ᱢᱟ, ᱫᱤᱱ ᱥᱟᱨᱟᱧ ᱦᱟᱨᱟᱭᱮᱱ ᱫᱚ᱾ ᱤᱧ ᱫᱚ ᱚᱠᱚᱭᱟᱜ ᱢᱮᱫᱦᱟ ᱧᱮᱞ ᱠᱟᱛᱮᱧ ᱦᱮᱡ ᱞᱮᱱᱟ ᱭᱟ? ᱢᱤᱫ ᱫᱷᱟᱣ ᱜᱟᱱ ᱦᱚᱸ ᱵᱟᱹᱧ ᱫᱟᱲᱮᱭᱟᱜ ᱠᱟᱱ ᱫᱚ᱾ ᱭᱟ ᱢᱟ, ᱯᱩᱭᱥᱟᱹ ᱢᱟᱧ ᱪᱟᱵᱟ ᱩᱛᱟᱹᱨ ᱠᱮᱫ ᱫᱚ᱾ ᱴᱷᱤᱠ ᱜᱮᱭᱟ, ᱢᱟ ᱱᱟᱦᱟᱜ ᱤᱧᱟᱹᱜ 100᱾ ᱱᱤᱛᱚᱜ ᱫᱚ ᱡᱟᱦᱟᱸ ᱞᱮᱠᱟ ᱨᱮᱜᱮ ᱤᱧ ᱩᱴᱷᱟᱹᱣ ᱜᱮ, ᱦᱟᱱᱮ ᱢᱟ ᱛᱚᱵᱮ ᱤᱧᱟᱹᱜ 100᱾ ᱮ ᱜᱩᱨᱩ ᱵᱷᱟᱹᱭ, ᱢᱟᱭᱟ ᱟᱢ ᱟᱨ ᱫᱩᱲᱟᱹ ᱜᱤᱰᱤ ᱦᱳᱭ, ᱛᱟᱞᱟᱝ᱾ ᱟᱢ ᱫᱚ ᱟᱞᱚᱢ ᱜᱤᱰᱤ ᱛᱟᱞᱟᱝ, ᱤᱧ ᱜᱤᱰᱤ ᱛᱟᱞᱟᱝ᱾ ᱟᱢᱮᱢ ᱜᱤᱰᱤ ᱠᱟᱱ ᱟᱹᱰᱤ ᱠᱚᱲᱟ ᱞᱟᱝ ᱫᱟᱲᱮᱭᱟᱜ ᱠᱟᱱ ᱛᱮ᱾ ᱦᱮᱸ, 100᱾ ᱢᱟ ᱛᱚᱵᱮ ᱠᱷᱟᱱ ᱱᱤᱛᱚᱜ ᱤᱧ ᱫᱟᱲᱮ ᱢᱟ, ᱫᱩᱥᱨᱟ᱾ ᱟᱪᱪᱷᱟ, ᱢᱟ, ᱴᱷᱤᱠ ᱢᱟ, ᱢᱟ, ᱜᱮᱭᱟ᱾ ᱦᱟᱹᱴᱤᱧ ᱢᱮ, ᱦᱟᱹᱴᱤᱧ ᱢᱮ᱾ ᱵᱟᱥ, ᱪᱮᱫ ᱞᱮᱭᱟ, ᱪᱮᱫ ᱞᱮᱭᱟ? ᱯᱩᱭᱥᱟᱹ ᱛᱟᱢ, ᱯᱩᱭᱥᱟᱹ ᱛᱟᱢ᱾ ᱵᱟᱥ᱾ ᱭᱟ, ᱪᱮᱫ ᱢᱟᱥᱮ ᱦᱳᱭ᱾ ᱭᱟ, ᱤᱧ ᱴᱷᱮᱱ ᱢᱟ ᱯᱩᱭᱥᱟᱹ ᱢᱟ ᱪᱟᱵᱟᱭᱮᱱᱟ, ᱤᱧ ᱫᱚ ᱟᱫᱚ ᱤᱱᱟᱹᱜ ᱜᱤᱧ ᱠᱷᱮᱲᱟᱭᱟ ᱛᱮᱦᱮᱧ ᱫᱚ᱾ ᱤᱱᱟᱹᱜ ᱜᱮ? ᱤᱱᱟᱹᱜ ᱜᱤᱧ ᱠᱷᱮᱲᱟᱭᱟ᱾ ᱤᱱᱟᱹᱜ ᱜᱮᱢ ᱠᱷᱮᱲᱟᱭᱟ? ᱵᱟᱹᱜᱤ ᱵᱟᱹᱪᱩᱜ ᱱᱤᱥᱮ? ᱟᱫᱚ ᱪᱟᱵᱟᱭᱮᱱ ᱛᱟᱭ ᱫᱚ᱾ ᱵᱟᱹᱪᱩᱜ ᱛᱤᱧ ᱫᱚ ᱯᱩᱭᱥᱟᱹ᱾ ᱦᱚᱸ, ᱴᱷᱤᱠ ᱜᱮᱭᱟ, ᱫᱩ ᱟᱢ ᱪᱟᱞᱟᱜ ᱢᱮ ᱫᱩ᱾ ᱟᱨᱦᱚᱸ ᱡᱩᱫᱤᱢ ᱫᱟᱲᱮᱭᱟᱜ ᱠᱟᱱ ᱠᱷᱟᱱ ᱚᱲᱟᱜ ᱠᱷᱚᱱ ᱯᱩᱭᱥᱟᱹ ᱟᱹᱜᱩᱭ ᱛᱮ ᱦᱤᱡᱩᱜ ᱢᱮ᱾ ᱯᱩᱭᱥᱟᱹ ᱟᱹᱜᱩᱭ ᱛᱮ ᱦᱤᱡᱩᱜ ᱢᱮ ᱫᱩ᱾ ᱭᱟ, ᱢᱮᱜᱷᱨᱟᱡᱽ ᱫᱟ᱾ ᱦᱚᱸ᱾ ᱭᱟ, ᱛᱮᱦᱮᱧ ᱫᱚ ᱵᱩᱫᱷᱤᱭᱟᱹ ᱫᱚ ᱦᱤᱡᱩᱜ ᱟᱭ ᱥᱮ ᱵᱟᱝᱟ ᱭᱟ? ᱭᱟ, ᱛᱮᱦᱮᱧ ᱫᱚ ᱵᱚᱛᱚᱨ ᱛᱮ ᱵᱟᱭ ᱦᱤᱡᱩᱜ ᱠᱟᱱᱟ, ᱟᱹᱵᱤᱱ ᱜᱮ ᱫᱤᱱ ᱥᱟᱨᱟ ᱵᱤᱱ ᱫᱟᱲᱮᱭᱟᱜ ᱜᱮᱭᱟ᱾ ᱭᱟ, ᱫᱤᱱ ᱥᱟᱨᱟ ᱫᱚ ᱚᱠᱟ ᱨᱮᱞᱤᱧ ᱫᱟᱲᱮᱭᱟᱜ ᱠᱟᱱᱟ? ᱭᱟ, ᱢᱮᱜᱷᱨᱟᱡᱽ ᱫᱟ, ᱟᱢ ᱦᱚᱸᱛᱚᱢ ᱫᱟᱲᱮᱭᱟᱜ ᱠᱟᱱᱟ᱾ ᱦᱳᱭ᱾ ᱭᱟ, ᱟᱹᱞᱤᱧ ᱫᱚ ᱚᱠᱟᱨᱮ? ᱟᱹᱞᱤᱧ ᱢᱤᱫ ᱫᱷᱟᱣ ᱞᱤᱧ ᱫᱟᱲᱮᱭᱟᱜ ᱠᱟᱱᱟ, ᱟᱢ ᱵᱟᱨ ᱫᱷᱟᱣ ᱮᱢ ᱫᱟᱲᱮᱭᱟᱜ ᱠᱟᱱᱟ᱾ ᱦᱳᱭ᱾ ᱟᱢ ᱵᱟᱨ ᱫᱷᱟᱣ ᱮᱢ ᱫᱟᱲᱮᱭᱟᱜ ᱠᱟᱱ ᱠᱷᱟᱱ ᱟᱹᱞᱤᱧ ᱯᱮ ᱫᱷᱟᱣ ᱞᱤᱧ ᱫᱟᱲᱮᱭᱟᱜ ᱠᱟᱱᱟ᱾ ᱦᱳᱭ᱾ ᱭᱟ, ᱵᱚᱨᱟᱵᱚᱨ ᱜᱮᱛᱚ ᱵᱚᱱ ᱫᱟᱲᱮᱭᱟᱜ ᱠᱟᱱᱟ ᱡᱚᱛᱚ ᱜᱮ᱾ ᱦᱳᱭ, ᱭᱟ, ᱟᱯᱮ ᱫᱚ ᱡᱟᱦᱟᱸᱭ ᱜᱮᱯᱮ ᱫᱟᱲᱮᱭᱟᱜ ᱠᱟᱱᱟ, ᱭᱟ, ᱤᱧ ᱢᱟ ᱫᱟᱲᱮ ᱜᱮ ᱵᱟᱹᱧ ᱫᱟᱲᱮᱭᱟᱜ ᱠᱟᱱ ᱫᱚ ᱤᱧ ᱢᱟ᱾ ᱭᱟ, ᱟᱢ ᱵᱟᱢ ᱫᱟᱲᱮᱭᱟᱜ ᱠᱟᱱᱟ, ᱭᱟ, ᱱᱟᱹᱭ ᱵᱩᱫᱷᱤᱭᱟᱹ ᱠᱟᱛᱷᱟ ᱜᱮ, ᱵᱩᱫᱷᱤᱭᱟᱹ ᱫᱟ, ᱵᱩᱫᱷᱤᱭᱟᱹ ᱫᱟ ᱜᱮ ᱩᱱᱤ ᱥᱮ ᱵᱚᱛᱚᱨ ᱮᱱᱟᱭᱟ ᱩᱱᱤ ᱫᱚ᱾ ᱦᱳᱭ, ᱵᱚᱛᱚᱨ ᱮᱱᱟᱭ ᱪᱮᱫ ᱪᱚ ᱭᱟ, ᱩᱱᱤ ᱫᱤᱱ ᱦᱤᱞᱳᱜ ᱜᱮ ᱦᱟᱨᱟᱣ, ᱦᱟᱨᱟᱣ ᱫᱚ ᱵᱟᱭᱟ᱾ ᱟᱫᱚ ᱫᱤᱱ ᱦᱤᱞᱳᱜ ᱜᱮ ᱦᱟᱨᱟᱣ ᱫᱚ, ᱚᱱᱟ ᱛᱮᱜᱮ ᱪᱮᱫ ᱪᱚ ᱛᱮᱦᱮᱧ ᱫᱚ ᱵᱟᱭ ᱦᱤᱡᱩᱜ ᱠᱟᱱᱟ᱾ ᱦᱳᱭ, ᱵᱟᱭ ᱦᱤᱡᱩᱜ ᱠᱟᱱᱟ ᱪᱚ᱾ ᱭᱟ, ᱵᱟᱝᱟ, ᱦᱮᱸ, ᱠᱷᱮᱲᱚ ᱯᱟᱹᱨᱠᱟᱹᱣ ᱦᱚᱲ ᱵᱟᱭ ᱦᱮᱡ ᱜᱚᱫᱚᱜᱼᱟ ᱱᱟ᱾ ᱦᱤᱡᱩᱜ ᱟᱭ ᱱᱟ ᱪᱮᱫ ᱪᱚᱧ ᱵᱷᱟᱹᱵᱤ ᱵᱟᱲᱟᱭᱮᱫᱼᱟ, ᱵᱟᱲᱟᱭ ᱠᱮᱫᱟ᱾ ᱦᱤᱡᱩᱜ ᱟᱭ ᱱᱟ᱾ ᱦᱳᱭ᱾ ᱭᱟ, ᱡᱩᱫᱤ ᱦᱤᱡᱩᱜ ᱟᱭ, ᱭᱟ, ᱵᱟᱭ ᱦᱤᱡᱩᱜ ᱠᱟᱱ ᱫᱚ ᱱᱤᱛ ᱦᱚᱸ ᱦᱮᱱᱟᱝ ᱠᱷᱚᱱ ᱵᱚ ᱛᱟᱺᱜᱤ ᱟᱠᱟᱫᱟ᱾ ᱦᱮᱡ ᱜᱮ ᱵᱟᱭ ᱦᱤᱡᱩᱜ ᱠᱟᱱᱟ᱾ ᱭᱟ ᱥᱮ ᱩᱱᱤ ᱦᱮᱡ ᱵᱟᱲᱟ ᱛᱮ ᱟᱵᱚ ᱠᱷᱮᱲᱚ ᱵᱚᱱ ᱮᱛᱚᱦᱚᱵ ᱦᱟᱛᱟᱲᱟᱭᱟ᱾ ᱟᱵᱚ ᱵᱚᱱ ᱠᱷᱮᱲᱚ ᱮᱛᱚᱦᱚᱵᱟ, ᱢᱟᱱᱮ ᱟᱢ ᱦᱟᱸᱰᱮᱢ ᱫᱩᱲᱩᱵᱚᱜᱼᱟ᱾ ᱦᱳᱭ, ᱤᱧ ᱦᱟᱸᱰᱮᱧ ᱩᱪᱟᱹᱲ ᱦᱟᱛᱟᱲᱚᱜᱼᱟ, ᱤᱱᱟᱹ ᱯᱚᱨᱮ ᱵᱚᱱ ᱠᱷᱮᱲᱚ ᱦᱟᱛᱟᱲᱚᱜᱼᱟ ᱟᱵᱚ᱾ ᱭᱟ, ᱦᱳᱭ, ᱮᱛᱚᱦᱚᱵᱟ ᱵᱚᱱ ᱵᱟᱝᱠᱷᱟᱱ᱾ ᱭᱟ, ᱦᱟᱯᱮ, ᱦᱟᱯᱮ, ᱧᱮᱞ ᱢᱮᱭᱟ᱾ ᱦᱮᱸ? ᱪᱟᱢᱴᱩ, ᱡᱩᱫᱤ ᱟᱢ ᱦᱟᱱᱟ ᱫᱷᱟᱨᱮ ᱫᱩᱲᱩᱵ ᱠᱟᱛᱮ ᱞᱟᱝ ᱠᱷᱮᱲᱚ ᱠᱮᱭᱟ, ᱦᱮᱸ᱾ ᱡᱩᱫᱤ ᱵᱟᱱᱟ ᱦᱚᱲ ᱞᱟᱝ ᱦᱟᱨᱟᱭᱮᱱᱟ ᱠᱷᱟᱱ ᱢᱤᱫ ᱡᱚᱠᱷᱟ ᱨᱮ 200 ᱴᱟᱠᱟ ᱪᱟᱞᱟᱜ ᱛᱟᱞᱟᱝ ᱫᱚ᱾ ᱚᱱᱟ ᱫᱚ ᱢᱤᱫ ᱦᱚᱲ ᱢᱤᱫ ᱦᱚᱲ ᱛᱮᱞᱟᱝ ᱠᱷᱮᱲᱚᱭᱟ, ᱢᱮᱱᱠᱷᱟᱱ ᱫᱚ ᱜᱟᱱᱚᱜᱼᱟ, ᱵᱟᱰᱟᱭ ᱠᱮᱭᱟᱢ᱾ ᱮ ᱜᱩᱨᱩ ᱵᱷᱟᱹᱭ, ᱭᱟ, ᱚᱱᱟ ᱢᱟ ᱴᱷᱤᱠ ᱠᱟᱛᱷᱟ ᱠᱟᱱ ᱛᱟᱞᱟᱝ᱾ ᱭᱟ, ᱪᱮᱞᱮ ᱭᱟ, ᱫᱩᱲᱩᱵ ᱠᱟᱱ ᱛᱟᱵᱚᱱᱟ ᱯᱮ ᱵᱟ? ᱭᱟ, ᱦᱮᱡ ᱮᱱᱟ, ᱦᱮᱡ ᱮᱱᱟ᱾ ᱴᱷᱤᱠ ᱜᱮᱭᱟ᱾ ᱪᱮᱞᱮ? ᱦᱮᱡ ᱮᱱᱟ᱾ ᱟᱢ ᱜᱮᱞᱮ ᱛᱤᱸᱜᱩ ᱠᱟᱫᱮᱭᱟ᱾ ᱟᱫᱚ᱾ ᱴᱷᱤᱠ ᱜᱮᱭᱟ᱾ ᱫᱮ, ᱫᱮ, ᱫᱮ᱾ ᱫᱩᱲᱩᱵ ᱞᱟᱸᱜᱟ ᱪᱟᱵᱟ᱾ ᱦᱮᱸ, ᱤᱧᱟᱹᱜ ᱫᱚ ᱥᱚᱭ, ᱱᱚᱜᱼᱚᱭ ᱥᱚᱭ᱾ ᱥᱚᱭ ᱵᱟ? ᱥᱚᱭ, ᱥᱚᱭ, ᱥᱚᱭ᱾ ᱴᱷᱤᱠ ᱜᱮᱭᱟ᱾ ᱦᱮᱸ, ᱤᱧᱟᱹᱜ ᱥᱚᱭ᱾ ᱟᱹᱞᱤᱧᱟᱜ ᱦᱚᱸ ᱱᱟᱜ ᱥᱚᱭ᱾ ᱭᱟ, ᱢᱟ, ᱵᱟᱠᱷᱮᱲ ᱧᱚᱜ ᱛᱟᱞᱟᱝ ᱢᱮ᱾ ᱭᱟ, ᱢᱟ᱾ ᱵᱟᱠᱷᱮᱲ ᱧᱚᱜ ᱛᱟᱞᱟᱝ᱾ ᱤᱧᱟᱹᱜ ᱦᱚᱸ ᱥᱚᱭ᱾ ᱱᱚᱜᱼᱚᱭ ᱟᱹᱞᱤᱧᱟᱜ ᱥᱚᱭ᱾ ᱵᱟᱥ᱾ ᱢᱟ, ᱢᱟ, ᱦᱟᱹᱴᱤᱧ, ᱦᱟᱹᱴᱤᱧ ᱠᱚᱢ᱾ ᱦᱟᱹᱴᱤᱧ᱾ ᱪᱟᱢᱴᱩ, ᱦᱟᱹᱴᱤᱧ ᱠᱚᱢ᱾ ᱚᱦᱚ, ᱛᱮᱦᱮᱧ ᱫᱚ ᱜᱩᱨᱵᱷᱟᱹ ᱵᱚᱫᱚᱞ ᱪᱟᱢᱴᱩᱭ ᱫᱩᱲᱩᱵ ᱟᱠᱟᱱ ᱛᱟᱵᱮᱱᱟ᱾ ᱦᱳᱭ᱾ ᱴᱷᱤᱠ ᱜᱮᱭᱟ, ᱢᱟ᱾ ᱟᱱᱤ᱾ ᱮᱸᱜᱟ ᱢᱮ᱾ ᱪᱷᱟᱹᱛᱩᱭ ᱫᱟᱲᱮᱭᱮᱱᱟ᱾ ᱪᱷᱟᱹᱛᱩᱭ ᱫᱟᱲᱮᱭᱮᱱᱟ ᱵᱟᱝ? ᱪᱷᱟᱹᱛᱩᱭ ᱫᱟᱲᱮᱭᱮᱱᱟ᱾ ᱮᱭ ᱪᱟᱢᱴᱩ, ᱟᱹᱰᱤ ᱫᱤᱱ ᱯᱚᱨᱮ ᱪᱮᱫ ᱞᱟᱹᱭᱟ ᱢᱟᱥᱮ? ᱦᱮᱸ᱾ ᱟᱢ ᱫᱚ ᱠᱷᱮᱲᱚ ᱵᱟᱢ ᱜᱟᱱ ᱫᱟᱲᱮᱭᱟᱜ ᱠᱟᱱ ᱛᱟᱞᱟᱝᱟ, ᱟᱢ ᱱᱟᱛᱮ ᱦᱤᱡᱩᱜ ᱛᱟᱞᱟᱝ᱾ ᱟᱢ ᱯᱚᱨᱮᱢ ᱠᱷᱮᱲᱚᱜᱼᱟ ᱵᱟ? ᱮᱴᱟᱜ ᱮᱴᱟᱜ ᱚᱠᱚᱭ ᱪᱷᱟᱹᱛᱩᱣᱟᱜ ᱦᱟᱹᱴᱤᱧ ᱢᱟ᱾ ᱢᱟ᱾ ᱴᱷᱤᱠ ᱜᱮᱭᱟ᱾ ᱱᱤᱛ ᱫᱚ ᱤᱧ ᱯᱟᱹᱨᱤ ᱢᱟᱱᱛᱟᱨᱮᱜᱼᱟ᱾ ᱢᱟᱱᱛᱟᱨ, ᱢᱟᱱᱛᱟᱨ᱾ ᱱᱚᱜᱼᱚᱭ ᱭᱟ ᱤᱧᱟᱹᱜ 100 ᱴᱟᱠᱟ᱾ ᱟᱯᱮ ᱵᱩᱰᱷᱤ ᱧᱩᱛᱩᱢ ᱛᱮ ᱢᱟᱱᱛᱟᱨ᱾ ᱟᱭᱟ, ᱤᱧᱟᱹᱜ 100 ᱴᱟᱠᱟ᱾ ᱠᱩᱲᱤ ᱫᱚᱠᱚ ᱫᱟᱲᱮ ᱧᱚᱜ ᱜᱮᱭᱟ, ᱤᱱᱟᱹ ᱚᱱᱟ ᱛᱮᱜᱮ ᱟᱯᱮ ᱵᱩᱰᱷᱤᱭᱟᱜ ᱧᱩᱛᱩᱢ ᱛᱮ᱾ ᱠᱩᱲᱤ ᱫᱚᱠᱚ ᱫᱟᱲᱮ ᱜᱮᱭᱟ᱾ ᱦᱳᱭ, ᱠᱩᱲᱤ ᱫᱚᱠᱚ ᱫᱟᱲᱮ ᱧᱚᱜ ᱜᱮᱭᱟ᱾ ᱦᱮᱸ, ᱟᱹᱞᱤᱧᱟᱜ 100᱾ ᱵᱟᱥ, ᱪᱷᱟᱹᱛᱩ ᱦᱟᱹᱴᱤᱧ ᱢᱮ ᱢᱟ᱾ ᱭᱟ, ᱫᱤᱱ ᱥᱟᱨᱟ ᱜᱮᱭᱟ ᱯᱮ ᱦᱟᱨᱟᱣᱤᱧ ᱠᱟᱱ ᱫᱚ᱾ ᱦᱟᱨᱟᱣ ᱜᱮ᱾ ᱦᱟᱹᱱᱤ? ᱦᱮᱸ᱾ ᱟᱹᱵᱤᱱ ᱜᱮᱵᱤᱱ ᱫᱟᱲᱮᱭᱮᱱᱟ᱾ ᱟᱹᱞᱤᱧ ᱜᱮᱞᱤᱧ ᱫᱟᱲᱮᱭᱮᱱᱟ᱾ ᱤᱧ ᱫᱚ ᱵᱟᱹᱧ ᱫᱟᱲᱮᱭᱟᱜᱼᱟ᱾ ᱪᱮ, ᱤᱧ ᱦᱚᱸ ᱵᱟᱹᱧ ᱫᱟᱲᱮ ᱞᱮᱱᱟ᱾ ᱥᱟᱢ, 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 ᱵᱟᱥ, ᱵᱟᱥ᱾ ᱪᱮᱫ ᱞᱟᱹᱭᱟᱢ ᱠᱟᱱ ᱛᱟᱦᱮᱸᱫ ᱥᱮ ᱡᱮ ᱠᱩᱲᱤ ᱫᱚᱠᱚ ᱫᱟᱲᱮ ᱧᱚᱜ ᱜᱮᱭᱟ? ᱦᱳᱭ᱾ ᱟᱢ, ᱤᱧ ᱟᱯᱮ ᱵᱟᱲᱟᱭᱟ ᱪᱮᱫ ᱪᱚ ᱦᱟᱲᱟᱢ ᱠᱚ ᱫᱟᱲᱮᱭᱟ᱾ ᱟᱯᱮ ᱵᱩᱲᱦᱤ ᱩᱱᱤ ᱵᱟᱠᱷᱮᱲ ᱧᱚᱜ ᱟᱫᱮ ᱛᱮ ᱟᱞᱟᱝ ᱫᱚᱞᱟᱝ ᱫᱟᱲᱮᱭᱮᱱᱟ᱾ ᱫᱟᱲᱮᱭᱮᱱᱟ ᱞᱟᱝ ᱵᱟᱭᱟ᱾ ᱤᱭᱟ, ᱱᱚᱣᱟ ᱜᱮ ᱞᱟᱥᱴ ᱛᱤᱧ ᱫᱚ᱾ ᱱᱚᱣᱟ ᱜᱮ ᱞᱟᱥᱴ ᱛᱟᱢ ᱵᱟ? ᱮᱭ, ᱫᱟᱲᱮ ᱢᱟ ᱵᱟᱹᱧ ᱫᱟᱲᱮᱭᱟᱜ ᱠᱟᱱᱟ᱾ ᱦᱮᱸ᱾ ᱫᱮ, ᱱᱤᱛᱚᱜ ᱫᱚ 200 ᱠᱟᱛᱮ ᱫᱮ᱾ 200 ᱠᱟᱛᱮ ᱵᱟ? 200 ᱠᱟᱛᱮ᱾ ᱮᱭ, ᱴᱷᱤᱠ ᱜᱮᱭᱟ᱾ 200 ᱠᱟᱛᱮ ᱠᱚ ᱞᱟᱹᱭᱮᱜᱼᱟ᱾ ᱦᱮᱸ᱾ ᱟᱯᱮ ᱨᱮᱱ ᱦᱟᱲᱟᱢ ᱵᱩᱲᱦᱤ ᱦᱚᱦᱚ ᱟᱠᱚ ᱛᱟᱞᱟᱝ ᱢᱮ᱾ ᱟᱢ ᱦᱚᱸ ᱟᱯᱮ ᱨᱮᱱ ᱦᱟᱲᱟᱢ ᱵᱩᱲᱦᱤ ᱦᱚᱦᱚ ᱟᱠᱚ᱾ ᱦᱳᱭ᱾ ᱱᱮ ᱟᱢ 100 ᱴᱟᱠᱟ ᱨᱮ ᱦᱚᱦᱚ ᱟᱠᱚ, ᱤᱧ 100 ᱴᱟᱠᱟ ᱨᱮᱧ ᱦᱚᱦᱚ ᱟᱠᱚ ᱠᱟᱱᱟ᱾ ᱯᱩᱨᱟᱹ, ᱯᱩᱨᱟᱹ᱾ ᱴᱷᱤᱠ ᱜᱮᱭᱟ, ᱢᱟ᱾ ᱢᱮᱨᱩ ᱟᱢ ᱵᱚᱞᱮ ᱡᱟᱢ ᱵᱚᱞᱮ ᱦᱟᱱᱮ 200 ᱴᱟᱠᱟ᱾ ᱴᱷᱤᱠ ᱜᱮᱭᱟ, ᱢᱟ, ᱤᱧ ᱦᱚᱸ ᱫᱟᱲᱮ ᱠᱚ ᱤᱢᱟᱹᱧ ᱢᱟ, ᱪᱟᱸᱫᱚ ᱵᱚᱸᱜᱟ ᱠᱚᱭᱚᱜ ᱤᱧ ᱯᱮ᱾ ᱠᱚᱭᱚᱜ ᱟᱹᱞᱤᱧ ᱯᱮ, ᱯᱩᱨᱟᱹ ᱞᱤᱧ ᱫᱟᱲᱮ ᱩᱛᱟᱹᱨ ᱜᱚᱫ ᱠᱟᱱᱟ᱾ ᱦᱟᱲᱟᱢ ᱵᱩᱲᱦᱤ ᱢᱮᱥᱟ ᱠᱚᱢ ᱱᱚᱰᱮ᱾ ᱛᱷᱩᱢ᱾ ᱫᱷᱚᱨ ᱜᱚᱸᱥᱟᱭ ᱢᱟᱨᱟᱝ ᱵᱩᱨᱩ, ᱤᱧ ᱦᱚᱸ, ᱤᱧ ᱫᱩᱥᱨᱟᱹᱧ ᱫᱟᱲᱮ ᱜᱚᱫᱚᱜ ᱢᱟ ᱛᱚᱵᱮ ᱠᱷᱟᱱ ᱱᱚᱜᱼᱚᱭ 200 ᱴᱟᱠᱟ᱾ ᱢᱟ, ᱦᱟᱹᱴᱤᱧ ᱠᱚᱢ ᱮᱠᱷᱨᱟ ᱫᱟ᱾ ᱤᱭᱟᱹ, ᱫᱟᱲᱮᱭᱮᱱᱟ ᱵᱟᱝ? ᱤᱭᱟᱹ, ᱤᱭᱟᱹ, ᱤᱧ ᱴᱷᱮᱱ ᱛᱤᱱᱟᱹᱜ ᱛᱟᱦᱮᱸ ᱠᱟᱱᱟ, ᱤᱧ ᱢᱟ ᱢᱩᱪᱟᱹᱫ ᱨᱮ ᱡᱷᱚᱛᱚᱧ ᱞᱟᱹᱭ ᱠᱮᱜᱼᱟ᱾ ᱤᱭᱟᱹ, ᱪᱟᱵᱟᱭᱮᱱ ᱛᱤᱧᱟᱹ ᱭᱟ᱾ ᱪᱟᱵᱟᱭᱮᱱ ᱛᱟᱢᱟ? ᱦᱮᱸ᱾ ᱤᱭᱟᱹ, ᱢᱟᱥᱮ ᱟᱞᱟᱝ ᱛᱤᱱᱟᱹᱜ ᱥᱟᱨᱮᱡ ᱮᱱ ᱛᱟᱞᱟᱝᱟ? ᱢᱟᱛᱨᱚ 200 ᱴᱟᱠᱟ᱾ ᱮᱴᱟᱜ ᱞᱮᱠᱟ ᱞᱟᱝ ᱵᱟᱠᱷᱮᱲ ᱠᱮᱫ ᱛᱮᱦᱮᱧ ᱫᱚ᱾ ᱤᱭᱟᱹ᱾ ᱟᱢ ᱠᱷᱟᱹᱛᱤᱨ ᱱᱚᱣᱟ ᱫᱚ ᱵᱟᱲᱟᱭ ᱛᱮ᱾ ᱤᱭᱟᱹ, ᱤᱧᱟᱹᱜ ᱫᱚ ᱯᱩᱭᱥᱟᱹ ᱪᱟᱵᱟᱭᱮᱱ ᱛᱤᱧᱟᱹ ᱭᱟ, ᱢᱟ ᱟᱫᱚ ᱟᱯᱮ ᱜᱮ ᱠᱷᱮᱲᱚ ᱯᱮᱭᱟ᱾ ᱦᱮᱸ? ᱯᱩᱭᱥᱟᱹ ᱪᱟᱵᱟᱭᱮᱱ ᱛᱤᱧᱟᱹ᱾ ᱟᱢᱟᱜ ᱫᱤᱱ ᱜᱮ ᱟᱫᱷᱟ ᱨᱮᱜᱮ ᱪᱟᱵᱟᱜ ᱛᱟᱢ ᱫᱚ᱾ ᱭᱟ, ᱟᱨ ᱫᱷᱩᱲ, ᱟᱨ ᱫᱷᱩᱲ ᱮᱢ ᱦᱤᱡᱩᱜ ᱠᱷᱟᱱ ᱰᱷᱮᱨ ᱰᱷᱮᱨ ᱟᱹᱜᱩᱭ ᱢᱮᱭᱟ᱾ ᱦᱳᱭ᱾ ᱦᱳᱭ, ᱰᱷᱮᱨ ᱧᱚᱜ ᱟᱹᱜᱩᱭ ᱛᱮ ᱨᱩᱣᱟᱹᱲ ᱦᱤᱡᱩᱜ ᱢᱮ᱾ ᱵᱟᱯᱟ, ᱟᱹᱰᱤ ᱥᱤᱛᱩᱝ ᱮᱱᱟ ᱵᱟ᱾ ᱮ ᱜᱚ! ᱭᱟ, ᱚᱠᱟᱭᱮᱱᱟ? ᱥᱤᱛᱩᱝ ᱪᱟᱵᱟᱭᱮᱱ ᱫᱚ᱾ ᱞᱚᱜᱚᱱᱚᱜ ᱠᱟᱹᱱᱟᱹᱧ ᱛᱤᱱᱟᱹᱜ, ᱟᱢᱟᱜ ᱩᱱᱟᱹᱜ ᱜᱮ ᱵᱟᱝ ᱜᱟᱱᱚᱜᱼᱟ᱾ ᱪᱮᱫ ᱟᱫᱚᱢ ᱦᱚᱦᱚᱭᱮᱜᱼᱟ ᱚᱱᱠᱟ ᱫᱚ? ᱪᱮᱫ ᱤᱧ ᱦᱚᱦᱚᱭᱮᱜᱼᱟ? ᱯᱩᱭᱥᱟᱹᱧ ᱮᱢᱟᱢ ᱛᱟᱦᱮᱸᱫ ᱫᱚ 2000 ᱴᱟᱠᱟ, ᱫᱮᱥᱮ ᱤᱢᱟᱹᱧ ᱢᱮ᱾ ᱵᱟᱹᱱᱩᱜ ᱟᱠᱟᱜᱼᱟ᱾ ᱭᱟ ᱢᱟ, ᱵᱟᱲᱟᱭ ᱜᱮᱭᱟᱢ ᱥᱤᱭᱳᱜ ᱯᱩᱭᱥᱟᱹ ᱵᱟᱹᱧ ᱮᱢ ᱟᱠᱟᱫ ᱛᱟᱦᱮᱸᱫ, ᱴᱨᱟᱠᱴᱚᱨ ᱛᱤᱧ ᱥᱤ ᱦᱚᱪᱚ ᱟᱠᱟᱫ, ᱟᱫᱚ ᱵᱟᱹᱱᱩᱜ ᱮᱢ ᱞᱟᱹᱭ ᱫᱚ ᱚᱠᱟ ᱠᱮᱜᱼᱟᱢ? ᱮ ᱜᱚ, ᱚᱱᱟ ᱢᱟ ᱫᱷᱟᱨᱤᱧ ᱮᱢ ᱟᱠᱟᱫ ᱠᱚᱣᱟ᱾ ᱟᱢ ᱦᱚᱸ ᱢᱤᱫᱴᱟᱝ ᱵᱟᱲᱟᱭ ᱜᱮᱭᱟᱢ ᱵᱟᱹᱫᱽ ᱥᱤ ᱠᱟᱱᱟ, ᱚᱱᱟ ᱵᱟᱹᱫᱽ ᱥᱤ ᱯᱩᱭᱥᱟᱹ ᱫᱚ ᱪᱮᱫ ᱵᱟᱝ ᱦᱩᱭᱩᱜ ᱞᱮᱠᱟ ᱦᱚᱲᱮᱢ ᱮᱢ ᱟᱠᱟᱫ ᱠᱚᱣᱟ, ᱟᱫᱚ ᱤᱧ ᱱᱟᱜ ᱜᱚᱨᱚᱡ ᱤᱧ ᱫᱚ, ᱟᱢ ᱞᱟᱹᱭ ᱢᱮᱥᱮ ᱚᱠᱚᱭ ᱫᱷᱟᱨᱮᱢ ᱮᱢ ᱠᱟᱣᱫᱮᱭᱟ? ᱮ ᱡᱷᱤᱞᱤ, ᱤᱧ ᱫᱚᱢ ᱤᱢᱟᱹᱧ ᱜᱮᱭᱟ, ᱤᱧ ᱫᱚ, ᱮ ᱡᱷᱤᱞᱤᱢ ᱤᱢᱟᱹᱧ ᱜᱮᱭᱟ, ᱤᱧ ᱫᱚ ᱟᱞᱚᱢ ᱢᱟᱱᱮᱧᱟ, ᱤᱧ ᱫᱚ ᱡᱷᱤᱞᱤ᱾ ᱮ ᱛᱮᱧᱟᱝ, ᱮ ᱛᱮᱧᱟᱝ, ᱵᱮᱨᱮᱫ ᱢᱮ, ᱠᱟᱴᱟ ᱠᱚᱫᱚ ᱟᱞᱚᱢ ᱥᱟᱵ᱾ ᱤᱧ ᱫᱚ ᱵᱟᱝᱟ, ᱮ ᱡᱷᱤᱞᱤ, ᱤᱧ ᱫᱚ ᱵᱟᱝᱟ, ᱡᱷᱤᱞᱤᱢ ᱤᱢᱟᱹᱧ ᱜᱮᱭᱟ, ᱤᱧ ᱫᱚ᱾ ᱮ ᱛᱮᱧᱟᱝ, ᱟᱲᱟᱜ ᱤᱧ ᱢᱮ᱾ ᱤᱧ ᱫᱚ ᱟᱨ ᱵᱟᱝᱟ᱾ ᱥᱟᱴᱜᱮᱢ ᱠᱚ ᱡᱩᱫᱤ ᱦᱤᱡᱩᱜᱼᱟ, ᱮᱱᱠᱷᱟᱱ ᱪᱮᱫ ᱠᱚ ᱵᱷᱟᱹᱵᱤᱭᱟ ᱢᱟᱥᱮ? ᱟᱨ ᱥᱟᱴᱜᱮᱢ ᱦᱚᱸ ᱵᱟᱹᱱᱩᱜ ᱟᱠᱟᱫ ᱫᱚ᱾ ᱮ ᱡᱷᱤᱞᱤ, ᱵᱟᱝ, ᱵᱟᱹᱧ ᱟᱲᱟᱜ ᱠᱚ ᱜᱮᱭᱟ᱾ ᱟᱨ ᱥᱟᱴᱜᱮᱢ ᱠᱚ ᱡᱩᱫᱤ ᱧᱮᱞ ᱞᱟᱝᱟ, ᱪᱮᱫ ᱮ ᱵᱷᱟᱹᱵᱤᱭᱟ ᱢᱟᱥᱮ? ᱟᱢ ᱫᱚ ᱠᱷᱟᱹᱞᱤ ᱜᱮᱢ ᱠᱷᱟᱹᱯᱟᱹᱨᱤᱭᱟᱹ ᱦᱚᱪᱚ ᱞᱤᱧᱟ᱾ ᱮ ᱡᱷᱤᱞᱤ, ᱤᱧ ᱫᱚ ᱵᱟᱝᱟ, ᱤᱧ ᱫᱚ ᱯᱩᱭᱥᱟᱹᱢ ᱤᱢᱟᱹᱧ ᱜᱮᱭᱟ, ᱮ ᱡᱷᱤᱞᱤ, ᱵᱟᱝᱟ, ᱤᱧ ᱫᱚ ᱯᱩᱭᱥᱟᱹᱢ ᱤᱢᱟᱹᱧ ᱜᱮᱭᱟ᱾ ᱵᱮᱨᱮᱫᱚᱜ ᱢᱮ᱾ ᱵᱟᱝᱟ, ᱤᱧ ᱫᱚ ᱦᱩᱭ ᱢᱮ, ᱮᱸᱰᱮ ᱮᱱᱮ, ᱤᱧ ᱫᱚ ᱵᱟᱝᱠᱷᱟᱱ ᱫᱚ ᱵᱟᱹᱧ ᱵᱮᱨᱮᱫ ᱜᱮᱭᱟ᱾ ᱵᱮᱨᱮᱫᱚᱜ ᱢᱮ, ᱵᱮᱨᱮᱫᱚᱜ ᱢᱮ, ᱛᱮᱧᱟᱝ, ᱵᱮᱨᱮᱫᱚᱜ ᱢᱮ, ᱤᱧ ᱮᱢᱟᱢᱟ᱾ ᱥᱟᱹᱨᱤᱢ ᱞᱟᱹᱭᱮᱫᱼᱟ ᱛᱚ? ᱦᱳᱭ, ᱮᱢᱟᱢᱟ ᱟᱫᱚ᱾ ᱦᱳᱭ, ᱫᱩ ᱟᱹᱜᱩᱣᱟᱹᱧ ᱢᱮ ᱛᱚᱵᱮ᱾ ᱡᱮ ᱦᱩᱭᱤᱧ ᱟᱹᱜᱩ ᱦᱚᱪᱚᱭᱮ ᱠᱟᱱᱟ᱾ ᱮ ᱛᱮᱧᱟᱝ, ᱪᱮᱫ ᱮᱢ ᱫᱚᱨᱠᱟᱨᱟᱜ ᱠᱟᱱ ᱛᱮ ᱚᱱᱠᱟ ᱯᱩᱭᱥᱟᱹᱢ ᱠᱚᱭᱤᱧ ᱠᱟᱱᱟ, ᱚᱱᱟ ᱦᱚᱸ 2000 ᱫᱚ? ᱮ ᱡᱷᱤᱞᱤ, ᱤᱭᱟᱹ, ᱮᱢᱟᱹᱧ ᱞᱮᱢ, ᱛᱟᱯᱚᱨᱮ ᱱᱟᱦᱟᱜ ᱤᱧ ᱞᱟᱹᱭᱟᱢᱟ᱾ ᱟᱜᱮ ᱞᱟᱹᱭ ᱢᱮ, ᱪᱮᱫ ᱮᱢ ᱠᱚᱭᱤᱧ ᱠᱟᱱᱟ? ᱮ ᱡᱷᱤᱞᱤ, ᱟᱢ ᱛᱮᱧᱟᱝ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱢᱟᱲᱟᱝ ᱮᱢᱟᱹᱧ ᱞᱮᱢ, ᱛᱟᱯᱚᱨᱮᱧ ᱞᱟᱹᱭᱟᱢᱟ᱾ ᱟᱢ ᱦᱚᱸ ᱤᱨᱤᱞ ᱠᱩᱲᱤ ᱪᱮᱛᱟᱱ ᱨᱮ ᱯᱟᱹᱛᱭᱟᱹᱣ ᱵᱟᱹᱱᱩᱜ ᱟᱠᱟᱫ ᱛᱟᱢᱟ, ᱟᱜᱮ ᱞᱟᱹᱭᱟᱹᱧ ᱢᱮ, ᱛᱟᱯᱚᱨᱮᱧ ᱮᱢᱟᱢᱟ ᱯᱩᱭᱥᱟᱹ ᱤᱧ ᱫᱚ᱾ ᱚ ᱦᱚᱸ, ᱚᱱᱠᱟ ᱠᱟᱛᱷᱟ ᱵᱟ? ᱦᱳᱭ᱾ ᱤᱭᱟᱹ, ᱟᱸᱡᱚᱢ ᱢᱮ ᱛᱚᱵᱮ ᱡᱷᱤᱞᱤ, ᱵᱟᱲᱟᱭ ᱠᱮᱜᱼᱟᱢ? ᱦᱚᱸ᱾ ᱤᱭᱟᱹ, ᱜᱟᱹᱰᱤ ᱛᱤᱧ ᱦᱤᱡᱩᱜ ᱠᱟᱱ ᱛᱟᱦᱮᱸᱫ, ᱟᱫᱚ, ᱤᱭᱟᱹ, ᱦᱚᱨ ᱨᱮ ᱯᱩᱞᱤᱥ ᱠᱚ ᱧᱟᱢ ᱠᱤᱫᱤᱧᱟ᱾ ᱟᱫᱚ ᱠᱚ ᱫᱟᱞ ᱠᱮᱫ ᱢᱮᱭᱟ ᱥᱮ? ᱫᱟᱞ ᱫᱚ ᱵᱟᱠᱚ ᱫᱟᱞ ᱠᱤᱫᱤᱧᱟ᱾ ᱟᱫᱚ? ᱟᱫᱚ ᱡᱷᱚᱛᱚ ᱦᱮᱞᱢᱮᱴ ᱠᱚᱧ ᱦᱚᱨᱚᱜ ᱟᱠᱟᱫ ᱛᱟᱦᱮᱸᱫ, ᱡᱷᱚᱛᱚᱣᱟᱜ ᱜᱮ ᱴᱷᱤᱠ ᱜᱮᱭᱟ, ᱜᱟᱹᱰᱤ ᱯᱚᱛᱨᱚ ᱦᱚᱸ ᱳᱠᱮ ᱜᱮᱭᱟ, ᱟᱫᱚ ᱤᱧᱟᱹᱜ ᱰᱤᱮᱞ ᱵᱟᱹᱪᱩᱜ ᱛᱟᱦᱮᱸᱫ, ᱚᱱᱟ ᱠᱷᱟᱹᱛᱤᱨ ᱠᱚ ᱥᱟᱵ ᱠᱤᱫᱤᱧᱟ᱾ ᱟᱫᱚ ᱪᱟᱞᱟᱱ ᱠᱚ ᱠᱚᱭ ᱠᱤᱫᱤᱧᱟ, ᱟᱫᱚ ᱚᱱᱟ ᱯᱩᱭᱥᱟᱹ ᱜᱮ ᱟᱢ ᱫᱚᱭ ᱵᱟᱭ ᱤᱢᱟᱹᱧ ᱠᱟᱱᱟ, ᱟᱫᱚ ᱢᱤᱛᱟᱹᱧ ᱠᱟᱱᱟ, ᱟᱢ ᱡᱟᱦᱟᱸ ᱨᱮᱜᱮᱢ ᱧᱟᱢ ᱠᱮᱫ ᱟᱢ ᱮᱢᱟ ᱠᱚᱢ, ᱚᱱᱟ ᱠᱷᱟᱹᱛᱤᱨ ᱛᱮ ᱟᱫᱚ ᱟᱢ ᱩᱫᱷᱟᱹᱨᱤᱧ ᱠᱚᱭ ᱦᱟᱛᱟᱲᱮᱫ ᱢᱮᱭᱟ᱾ ᱚ ᱦᱚᱸ, ᱟᱫᱚ ᱛᱮᱧᱟᱝ ᱛᱤᱥ ᱠᱚᱥᱮᱱᱮᱢ ᱤᱢᱟᱹᱧᱟ? ᱛᱤᱥ ᱠᱚᱥᱮᱱ ᱵᱟ? ᱦᱳᱭ᱾ ᱟᱞᱚᱢ ᱪᱤᱱᱛᱟᱹᱭᱟ, ᱢᱤᱫ ᱦᱟᱴ ᱠᱷᱟᱱ ᱜᱮ ᱱᱟᱦᱟᱜ ᱤᱧ ᱮᱢ ᱨᱩᱣᱟᱹᱲ ᱟᱠᱟᱫ ᱛᱟᱵᱤᱱᱟ᱾ ᱥᱟᱲᱜᱮᱢ ᱦᱚᱸ ᱵᱟᱹᱱᱩᱜ ᱟᱠᱟᱫᱮ ᱟᱨᱮᱢ ᱠᱷᱟᱹᱯᱟᱹᱨᱤᱭᱟᱹ ᱦᱚᱪᱚ ᱞᱤᱧᱟ᱾ ᱤᱧ ᱫᱚᱢ ᱤᱢᱟᱹᱧᱟ ᱛᱚ, ᱥᱟᱹᱨᱤ ᱠᱟᱛᱷᱟᱢ ᱞᱟᱹᱭᱮᱜᱼᱟ? ᱦᱳᱭ, ᱮᱢᱟᱢᱟᱹᱧ ᱱᱟᱦᱟᱜ᱾ ᱤᱢᱟᱹᱧ ᱢᱮ, ᱵᱟᱠᱷᱟᱱᱮ ᱨᱚᱦᱮᱫ ᱤᱧᱟ ᱱᱟᱦᱟᱜ᱾ ᱦᱳᱭ, ᱢᱮ, ᱛᱚᱵᱮ᱾ ᱤᱫᱤ ᱢᱮ᱾ ᱟᱢ ᱛᱮᱧᱟᱝ ᱮᱢ ᱠᱟᱣᱫᱮᱭᱟ? ᱦᱳᱭ᱾ ᱟᱢ ᱛᱮᱧᱟᱝ ᱚᱠᱟ ᱞᱮᱠᱟᱱ ᱦᱚᱲ ᱠᱟᱱᱟᱭ ᱵᱟᱢ ᱵᱟᱲᱟᱭᱟ? ᱩᱱᱤ ᱢᱟ ᱡᱩᱣᱟᱹᱲᱤ᱾ ᱚᱠᱟ ᱨᱮᱜᱮ ᱪᱟᱞᱟᱜᱼᱟ, ᱚᱸᱰᱮ ᱜᱮ ᱦᱟᱸᱰᱮ ᱱᱟᱰᱮ ᱡᱩᱣᱟᱹᱭ ᱥᱟᱵᱟ᱾ ᱦᱟᱡᱟᱨ ᱦᱟᱡᱟᱨ ᱩᱱᱤ ᱮᱢ ᱠᱟᱫᱟ ᱯᱩᱭᱥᱟᱹ, ᱩᱱᱤ ᱴᱷᱮᱱ ᱠᱷᱚᱱ ᱧᱟᱢ ᱨᱩᱣᱟᱹᱲ ᱞᱟᱹᱜᱤᱫ ᱯᱩᱭᱥᱟᱹ? ᱵᱟ᱾ ᱮ ᱜᱚᱭ, ᱞᱟᱹᱭ ᱠᱟᱜᱼᱟ ᱯᱟᱨᱟ 8 ᱫᱤᱱ ᱨᱮᱱᱟᱜ ᱮᱢᱚᱜᱼᱟ, ᱚᱱᱟᱛᱤᱧ ᱮᱢ ᱠᱟᱜ 8 ᱫᱤᱱ ᱨᱮᱱᱟᱜ ᱮᱢᱟᱢᱟ᱾ ᱞᱚᱜᱚᱱ ᱤᱧ ᱡᱟᱦᱟᱸ ᱨᱮᱜᱮ ᱧᱟᱢᱟᱹᱧ ᱢᱮ, ᱤᱧ ᱫᱚᱨᱠᱟᱨ ᱱᱤᱛᱚᱜ ᱩᱱᱠᱩ ᱞᱟᱹᱭ ᱦᱩᱭ ᱠᱟᱜ ᱠᱚᱣᱟᱧ, ᱟᱹᱜᱩ ᱦᱚᱴᱚ ᱠᱟᱜ ᱠᱟᱹᱱᱟᱹᱧ ᱯᱩᱭᱥᱟᱹ, ᱱᱤᱛᱚᱜ ᱤᱧ ᱧᱟᱢ ᱞᱮᱫ ᱠᱚᱣᱟ ᱦᱚᱨ ᱨᱮ, ᱟᱨ ᱟᱢ ᱫᱚ ᱦᱟᱹᱱᱠᱩ ᱦᱚᱲᱮᱢ ᱮᱢ ᱠᱟᱜ ᱠᱚᱣᱟ, ᱟᱫᱚ ᱤᱧ ᱫᱚ ᱪᱮᱫ ᱤᱧ ᱞᱟᱹᱭ ᱟᱠᱚᱣᱟ ᱱᱤᱛᱚᱜ? ᱮ ᱜᱚ, ᱡᱟᱦᱟᱱᱟᱜ ᱠᱚᱜᱮ ᱞᱟᱹᱭ ᱦᱟᱛᱟᱲ ᱟᱠᱚ ᱢᱮᱥᱮ᱾ ᱡᱟᱦᱟᱱᱟᱜ ᱠᱚᱫᱚ ᱤᱧ ᱫᱚ ᱵᱟᱝᱟ, ᱟᱢ ᱡᱟᱦᱟᱸ ᱞᱮᱠᱟ ᱨᱮ ᱟᱢ ᱠᱚᱭ ᱟᱹᱜᱩᱭ ᱢᱮ, ᱪᱤᱠᱟᱹᱭ ᱢᱮ, ᱩᱱᱤ ᱟᱢ ᱛᱮᱧᱟᱝ ᱪᱮᱫ ᱞᱮᱠᱟᱱᱟᱜ ᱵᱟᱢ ᱵᱟᱲᱟᱭ ᱞᱮᱠᱟ ᱩᱱᱤᱢ ᱮᱢ ᱜᱚᱫ ᱠᱟᱣᱫᱮᱭᱟ᱾ ᱮ ᱜᱚ, ᱢᱟᱥᱮ ᱞᱟᱹᱭ ᱢᱮ, ᱡᱩᱫᱤ ᱢᱟᱨᱟᱝ ᱦᱚᱲ ᱦᱩᱰᱤᱧ ᱦᱚᱲᱟᱜ ᱠᱟᱴᱟᱭ ᱥᱟᱵᱟ, ᱛᱚᱵᱮ ᱪᱮᱫ ᱞᱮᱠᱟ ᱵᱩᱡᱷᱟᱹᱜᱼᱟ ᱞᱟᱹᱭ ᱢᱮᱥᱮ? ᱢᱟᱱᱮ ᱠᱟᱴᱟ ᱥᱟᱵ ᱠᱟᱛᱮ ᱯᱩᱭᱥᱟᱹ ᱤᱫᱤ ᱠᱮᱜᱼᱟ? ᱟᱫᱚ ᱠᱟᱴᱟ ᱠᱚᱭ ᱥᱟᱵ ᱠᱮᱫ ᱛᱤᱧᱟ, ᱫᱮ ᱤᱢᱟᱹᱧ ᱢᱮ ᱫᱮ, ᱚᱱᱟᱛᱤᱧ ᱮᱢᱟ ᱫᱮᱭᱟ ᱤᱧ ᱢᱟ᱾ ᱟᱢ ᱦᱚᱸ, ᱟᱢ ᱛᱮᱧᱟᱝ ᱞᱟᱹᱜᱤᱫ ᱠᱷᱟᱱ ᱫᱚ ᱟᱹᱰᱤ ᱞᱚᱜᱚᱱ ᱯᱟᱴᱮᱫ ᱩᱰᱩᱠ ᱜᱚᱫ ᱠᱮᱜᱼᱟ ᱯᱩᱭᱥᱟᱹ ᱵᱟᱥᱮ? ᱮ ᱜᱚ, ᱤᱧ ᱛᱮᱧᱟᱝ ᱫᱚ ᱚᱱᱠᱟᱱᱟ ᱢᱮᱱᱛᱮ ᱤᱧ ᱫᱚ ᱵᱟᱹᱧ ᱵᱟᱲᱟᱭ ᱛᱟᱦᱮᱸᱫ, ᱵᱟᱠᱷᱟᱱ ᱫᱚ ᱵᱟᱹᱧ ᱮᱢᱟᱭ ᱠᱮᱭᱟ ᱦᱩᱛᱠᱟᱹᱢ᱾ ᱵᱟᱢ ᱵᱟᱲᱟᱭ ᱠᱟᱜ, ᱩᱱᱤ ᱛᱤᱱᱟᱹᱜ ᱵᱤᱥᱟᱠᱛᱚ ᱦᱚᱲ ᱠᱟᱱᱟ ᱢᱮᱱᱛᱮ ᱟᱢ ᱫᱚ ᱵᱟᱢ ᱵᱟᱲᱟᱭ ᱠᱟᱜ᱾ ᱪᱚᱞᱚ ᱛᱚ, ᱟᱢ ᱛᱮᱦᱮᱧ ᱜᱮᱞᱟᱝ ᱠᱚᱭ ᱨᱩᱣᱟᱹᱲ ᱟᱹᱜᱩᱭᱟ᱾ ᱤᱧ ᱞᱟᱹᱭ ᱦᱩᱭ ᱠᱟᱜ ᱠᱚᱣᱟ ᱡᱮ ᱛᱮᱦᱮᱧ ᱤᱧ ᱮᱢᱟ ᱠᱚᱣᱟ ᱢᱮᱱᱛᱮ, ᱚᱱᱟ ᱞᱟᱹᱜᱤᱫ ᱟᱨᱦᱚᱸ ᱱᱟᱜ ᱤᱧ ᱞᱟᱹᱭ ᱟᱠᱚᱣᱟ ᱵᱟᱹᱪᱩᱜ ᱛᱤᱧᱟ ᱵᱟ᱾ ᱮ ᱜᱚ, ᱟᱹᱜᱩ ᱦᱚᱴᱚ ᱠᱟᱜ ᱜᱮᱭᱟ ᱱᱟᱦᱟᱜ, ᱪᱮᱫ ᱛᱮ ᱟᱨᱦᱚᱸᱢ ᱪᱟᱞᱟᱜᱼᱟ? ᱩᱱᱤ ᱟᱹᱜᱩᱣᱟᱢᱟᱭ, ᱵᱚᱨᱥᱚ ᱵᱚᱨᱥᱚ ᱯᱩᱨᱟᱹᱣ ᱠᱚᱫᱚ ᱵᱟᱭ ᱮᱢᱟᱢᱟ, ᱫᱩ᱾ ᱮ ᱜᱚ, ᱦᱳᱭ, ᱦᱩᱭ ᱦᱚᱸ ᱦᱩᱭᱮᱱᱟ 15 ᱫᱤᱱ ᱜᱟᱱ, ᱱᱚᱜᱼᱚᱭ ᱵᱟᱭ 15 ᱫᱤᱱ ᱫᱚ ᱪᱮᱫ? 1 ᱵᱚᱨᱥᱚ, 2 ᱵᱚᱨᱥᱚ, 3 ᱵᱚᱨᱥᱚ, 5 ᱵᱚᱨᱥᱚ ᱛᱮᱫᱚ ᱦᱤᱲᱤᱧᱟ ᱵᱚᱨᱚᱢ, ᱮᱱᱨᱮᱦᱚᱸ ᱨᱩᱣᱟᱹᱲ ᱥᱮᱱ ᱠᱚᱫᱚ ᱵᱟᱭ ᱞᱟᱹᱭᱟ᱾ ᱚᱱᱟᱛᱤᱧ ᱢᱮᱛᱟᱢ ᱠᱟᱱᱟ, ᱱᱚᱣᱟ 15 ᱫᱤᱱ ᱜᱮᱥᱮ ᱦᱩᱭ ᱠᱟᱱᱟ, ᱪᱚ ᱪᱟᱞᱟᱣ ᱠᱟᱛᱮ ᱞᱟᱝ ᱠᱚᱭ ᱨᱩᱣᱟᱹᱲ ᱟᱹᱜᱩ ᱠᱤᱱᱟ᱾ ᱦᱤᱡᱩᱜ ᱢᱮ ᱛᱚᱵᱮ, ᱞᱟᱝ ᱪᱟᱞᱟᱣ ᱞᱮᱱ ᱜᱮ᱾ ᱪᱚ᱾ ᱦᱤᱡᱩᱜ ᱢᱮ᱾ ᱚᱱᱮ ᱱᱟᱦᱟᱜ ᱟᱫᱚ ᱚᱠᱟ ᱛᱮᱪᱚᱢ ᱚᱰᱚᱠ ᱜᱚᱫ ᱮᱱ? ᱭᱟ, ᱚᱠᱟᱛᱤᱧ ᱪᱟᱞᱟᱜ ᱠᱟᱱᱟ ᱵᱟ? ᱦᱳᱭ? ᱤᱭᱟᱹ, ᱵᱷᱟᱹᱞᱤᱭᱟᱹ ᱯᱟᱛᱟ ᱥᱮᱱᱤᱧ ᱪᱟᱞᱟᱜ ᱠᱟᱱ ᱛᱟᱦᱮᱸᱫ᱾ ᱵᱷᱟᱹᱞᱤᱭᱟᱹ ᱯᱟᱛᱟ? ᱦᱚᱲ ᱠᱚᱠᱚ ᱪᱟᱞᱟᱜ ᱠᱟᱱᱟ ᱥᱮ ᱵᱟᱝᱟ? ᱭᱟ, ᱦᱚᱲ ᱫᱚᱠᱚ ᱥᱮᱱᱚᱜ ᱨᱮᱦᱚᱸ ᱵᱟᱝ ᱨᱮᱦᱚᱸ ᱤᱧᱤᱧ ᱥᱮᱱᱚᱜ ᱠᱟᱱᱟ᱾ ᱦᱚᱸ, ᱟᱢ ᱫᱚ ᱡᱩᱫᱤᱢ ᱪᱟᱞᱟᱜ ᱠᱟᱱ ᱠᱷᱟᱱ ᱤᱧ ᱦᱚᱸ ᱤᱫᱤ ᱛᱚᱨᱟᱧ ᱢᱮ᱾ ᱭᱟ, ᱟᱢ ᱫᱚ ᱟᱞᱚ ᱟᱛᱟᱢᱟ᱾ ᱢᱟᱥᱮ, ᱤᱧ ᱫᱚ ᱛᱤᱥ ᱦᱚᱸ ᱵᱟᱹᱧ ᱧᱮᱞ ᱟᱠᱟᱫ, ᱟᱢ ᱫᱚ ᱫᱤᱱ ᱜᱮᱢ ᱪᱟᱞᱟᱜ ᱠᱟᱱᱟ᱾ ᱢᱤᱫ ᱫᱤᱱ ᱤᱫᱤ ᱛᱚᱨᱟᱭ ᱞᱮᱠᱷᱟᱱ ᱫᱚ ᱪᱮᱫ ᱪᱟᱢ ᱱᱟᱦᱟᱜ ᱮᱢ ᱪᱤᱠᱟᱹ ᱜᱚᱫᱚᱜᱼᱟ? ᱭᱟ, ᱟᱢ ᱩᱱᱟᱹᱜ ᱡᱷᱟᱹᱞ ᱯᱟᱛᱟ ᱧᱮᱞ ᱠᱚᱫᱚ ᱪᱟᱞᱟᱣ ᱵᱟᱭ ᱦᱩᱭᱩᱜᱼᱟ᱾ ᱟᱢ ᱫᱚ ᱱᱚᱰᱮ ᱯᱟᱹᱨᱩᱲᱤᱭᱟᱹ ᱨᱮ ᱛᱤᱥᱚᱜ ᱯᱟᱛᱟ ᱦᱩᱭᱩᱜᱼᱟ, ᱚᱸᱰᱮ ᱧᱮᱞ ᱢᱮ᱾ ᱯᱟᱹᱨᱩᱲᱤᱭᱟᱹ ᱨᱮᱱᱟᱜ ᱯᱟᱛᱟ ᱫᱚ ᱧᱮᱞ ᱥᱟᱵᱟᱜ ᱪᱟᱵᱟ ᱠᱮᱜᱼᱟ᱾ ᱤᱧ ᱫᱚ ᱚᱸᱰᱮ ᱵᱷᱟᱹᱞᱤᱭᱟᱹ ᱯᱟᱛᱟ ᱵᱟᱹᱧ ᱧᱮᱞ ᱟᱠᱟᱫ, ᱚᱸᱰᱮᱧ ᱧᱮᱞᱟ᱾ ᱭᱟ, ᱵᱟᱝᱟ, ᱵᱟᱝ, ᱩᱱᱤ ᱵᱷᱟᱹᱞᱤᱭᱟᱹ ᱯᱟᱛᱟᱭ ᱪᱟᱞᱟᱣ ᱜᱚᱫᱚᱜᱼᱟᱭ᱾ ᱭᱟ, ᱟᱢᱮᱢ ᱪᱟᱞᱟᱜ ᱠᱟᱱ ᱫᱚ᱾ ᱭᱟ, ᱦᱳᱭ, ᱤᱧ ᱫᱚ ᱠᱚᱲᱟ ᱦᱚᱯᱚᱱ ᱠᱟᱹᱱᱟᱹᱧ, ᱤᱧ ᱫᱚ ᱪᱟᱞᱟᱣ ᱦᱚᱪᱚᱣᱟᱹᱧ ᱢᱮ᱾ ᱟᱢ ᱫᱚ ᱩᱱᱟᱹᱜ ᱡᱷᱟᱹᱞ ᱫᱚ ᱪᱮᱫ ᱪᱤᱠᱟᱹᱢ ᱪᱟᱞᱟᱜᱼᱟ? ᱟᱢ ᱚᱠᱟ ᱞᱮᱠᱟᱛᱮᱢ ᱪᱟᱞᱟᱜᱼᱟ, ᱤᱧ ᱦᱚᱸ ᱚᱱᱠᱟ ᱛᱮᱜᱮ ᱱᱟᱦᱟᱜ ᱤᱫᱤ ᱛᱚᱨᱟᱧ ᱢᱮ᱾ ᱵᱟᱝᱟ, ᱵᱟᱝᱟ, ᱤᱧ ᱩᱱᱟᱹᱜ ᱥᱟᱺᱜᱤᱧ ᱠᱚᱫᱚ ᱵᱟᱹᱧ ᱤᱫᱤ ᱫᱟᱲᱮᱭᱟᱢᱟ᱾ ᱵᱟᱢ ᱤᱫᱤ ᱛᱚᱨᱟᱧᱟ, ᱟᱢ ᱫᱚᱢ ᱪᱟᱞᱟᱜ ᱠᱟᱱᱟ ᱩᱱᱟᱹᱜ ᱥᱟᱺᱜᱤᱧ᱾ ᱤᱧ ᱞᱟᱹᱭᱟᱫ ᱢᱮ ᱫᱚ, ᱤᱧ ᱫᱚ ᱠᱚᱲᱟ ᱦᱚᱯᱚᱱ ᱠᱟᱹᱱᱟᱹᱧ, ᱚᱱᱟ ᱠᱷᱟᱹᱛᱤᱨ ᱤᱧ ᱪᱟᱞᱟᱜ ᱠᱟᱱᱟ᱾ ᱟᱫᱚ ᱮᱱᱟ ᱠᱤᱱ ᱥᱟᱰᱮ ᱛᱮᱠᱤᱱ ᱠᱤᱱ ᱦᱮᱡ ᱮᱱᱟ᱾ ᱤᱭᱟᱹ᱾ ᱚ, ᱯᱟᱨᱠᱚᱢ ᱢᱟ ᱵᱟᱹᱪᱩᱜ, ᱚᱱᱟ ᱯᱤᱸᱰᱟᱹ ᱥᱮᱫ ᱨᱮᱜᱮ ᱫᱩᱲᱩᱵᱚᱜ ᱵᱤᱱ᱾ ᱵᱟᱝᱟ, ᱫᱩᱲᱩᱵ ᱠᱚᱫᱚ ᱵᱟᱹᱞᱤᱧ ᱫᱩᱲᱩᱵᱼᱟ᱾ ᱦᱳᱭ, ᱢᱟ᱾ ᱛᱤᱸᱜᱩ ᱛᱤᱸᱜᱩ ᱛᱮᱜᱮ ᱠᱚ ᱜᱟᱞᱢᱟᱨᱟᱣᱟ᱾ ᱛᱤᱸᱜᱩ ᱛᱤᱸᱜᱩ ᱛᱮᱜᱮ? ᱦᱳᱭ᱾ ᱢᱟ ᱛᱚᱵᱮ ᱞᱟᱹᱭ ᱵᱤᱱ᱾ ᱮ ᱛᱮᱧᱟᱝ, ᱯᱩᱭᱥᱟᱹ ᱤᱫᱤ ᱜᱮᱞᱤᱧ ᱦᱮᱡ ᱞᱮᱱᱟ᱾ ᱦᱮᱸ, ᱯᱩᱭᱥᱟᱹ ᱤᱫᱤ ᱵᱤᱱ ᱦᱮᱡ ᱮᱱᱟ? ᱦᱳᱭ, ᱯᱩᱭᱥᱟᱹ ᱤᱫᱤ ᱜᱮᱞᱤᱧ ᱦᱮᱡ ᱟᱠᱟᱱᱟ᱾ ᱯᱩᱭᱥᱟᱹ? ᱪᱮᱫ ᱯᱩᱭᱥᱟᱹ? ᱢᱟ, ᱤᱧ ᱪᱮᱧ ᱟᱢ ᱫᱚ ᱵᱟᱭ ᱞᱟᱹᱭ ᱠᱟᱜ ᱢᱮᱭᱟ, ᱯᱩᱭᱥᱟᱹᱭ ᱟᱹᱜᱩ ᱠᱟᱜ ᱢᱮᱱᱛᱮ? ᱮᱱᱟ ᱛᱤᱥᱚᱜ ᱠᱚᱢ ᱟᱹᱜᱩ ᱠᱮᱜᱼᱟ ᱯᱩᱭᱥᱟᱹ ᱫᱚ? ᱟᱫᱚ ᱦᱟᱱᱮ ᱟᱹᱞᱤᱧ ᱞᱤᱧ ᱫᱚᱦᱚ ᱞᱮᱫ ᱛᱟᱦᱮᱸᱫ ᱴᱨᱟᱠᱴᱚᱨ ᱛᱮ ᱥᱤᱭᱳᱜ ᱯᱩᱭᱥᱟᱹ ᱮᱢᱟ ᱠᱚᱣᱟᱞᱤᱧ ᱢᱮᱱᱛᱮ ᱛᱮᱦᱮᱧ ᱜᱮ ᱦᱩᱱᱟᱹᱝ, ᱟᱫᱚ ᱥᱟᱲᱠᱤᱱ ᱢᱟ ᱪᱮᱛᱟᱭ ᱟᱹᱜᱩ ᱠᱟᱜᱼᱟ ᱯᱩᱭᱥᱟᱹ ᱢᱟ᱾ ᱟᱫᱚ ᱪᱮᱫ ᱠᱟᱹᱢᱤ ᱨᱮᱢ ᱞᱟᱜᱟᱣ ᱠᱮᱫ ᱛᱮ ᱯᱩᱭᱥᱟᱹ ᱫᱚᱢ ᱟᱹᱜᱩ ᱠᱮᱜᱼᱟ ᱱᱟ? ᱦᱮᱸ ᱢᱟᱹᱭ, ᱛᱤᱥᱚᱜ ᱢᱟᱭ ᱟᱹᱜᱩ ᱠᱮᱜᱼᱟ? ᱮ ᱫᱟᱹᱭ, ᱪᱮᱫ ᱠᱟᱹᱢᱤ ᱨᱮ ᱞᱟᱜᱟᱣ ᱠᱮᱜᱼᱟ? ᱚᱠᱟᱛᱮ ᱪᱟᱞᱟᱣ ᱞᱮᱱ ᱛᱟᱦᱮᱸᱫ ᱫᱚ ᱜᱟᱹᱰᱤ ᱛᱮ, ᱯᱩᱞᱤᱥ ᱠᱚ ᱧᱟᱢ ᱠᱮᱫᱮ ᱛᱮ ᱵᱟᱠᱚ ᱯᱷᱟᱭᱤᱱ ᱠᱮᱫᱮ ᱫᱚ᱾ ᱜᱟᱹᱰᱤ? ᱟᱹᱞᱤᱧᱟᱜ ᱢᱟ ᱛᱚ ᱜᱟᱹᱰᱤ ᱢᱟ ᱵᱟᱹᱪᱩᱜ ᱛᱟᱹᱞᱤᱧᱟ᱾ ᱢᱟ, ᱜᱟᱹᱰᱤ ᱵᱟᱹᱱᱩᱜ ᱛᱟᱵᱤᱱᱟ᱾ ᱛᱮᱦᱮᱧ ᱟᱢ ᱫᱚᱭ ᱞᱟᱹᱭᱮᱜᱼᱟ ᱜᱟᱹᱰᱤ ᱢᱮᱱᱟᱜ ᱛᱟᱹᱵᱤᱱᱟ, ᱵᱟᱹᱱᱩᱜ ᱟᱠᱟᱫ ᱛᱟᱹᱵᱤᱱᱟ, ᱟᱢ ᱫᱚᱢ ᱞᱟᱹᱭᱮᱜᱼᱟ᱾ ᱛᱤᱥᱚᱜ ᱜᱟᱹᱰᱤ ᱫᱚᱞᱟᱝ ᱠᱤᱨᱤᱧ ᱠᱮᱫ ᱛᱮ ᱯᱩᱞᱤᱥ ᱫᱚᱠᱚ ᱥᱟᱵ ᱠᱮᱫ ᱢᱮᱭᱟ? ᱤᱭᱟᱹ, ᱟᱞᱟᱝᱟᱜ ᱜᱟᱹᱰᱤ ᱫᱚ ᱵᱟᱝᱟ᱾ ᱟᱫᱚ? ᱩᱱᱤ ᱴᱚᱱᱤᱭᱟᱜ ᱜᱟᱹᱰᱤᱧ ᱤᱫᱤ ᱞᱮᱫ ᱛᱟᱦᱮᱸᱫ᱾ ᱴᱚᱱᱤᱭᱟᱜ ᱜᱟᱹᱰᱤ ᱚᱠᱟᱛᱮ ᱟᱫᱚᱢ ᱤᱫᱤ ᱞᱮᱜᱼᱟ? ᱚᱱᱛᱮ ᱜᱩᱢᱤᱫ ᱥᱮᱱ ᱞᱮ ᱪᱟᱞᱟᱣ ᱞᱮᱱ ᱛᱟᱦᱮᱸᱫ, ᱟᱨ ᱯᱩᱞᱤᱥ ᱠᱚ ᱥᱟᱵ ᱞᱤᱫᱤᱧᱟ᱾ ᱯᱩᱞᱤᱥ ᱠᱚ ᱥᱟᱵ ᱞᱮᱫ ᱢᱮᱭᱟ? ᱦᱳᱭ᱾ ᱟᱫᱚ ᱛᱤᱱᱟᱹᱜ ᱠᱚ ᱯᱷᱟᱭᱤᱱ ᱠᱮᱫ ᱢᱮᱭᱟ? 2000 ᱴᱟᱠᱟ᱾ 2000 ᱴᱟᱠᱟ? ᱦᱮᱸ᱾ ᱮ ᱜᱚ, ᱛᱮᱦᱮᱧ ᱜᱟᱯᱟ ᱯᱩᱞᱤᱥ ᱢᱟ ᱢᱤᱫ ᱫᱷᱟᱣ ᱢᱟᱱᱮ ᱢᱤᱥᱴᱤ ᱞᱮᱠᱟᱱᱟᱜ ᱨᱮ ᱠᱟᱜᱚᱡᱽ ᱮᱢ ᱟᱠᱚ ᱠᱷᱟᱱ ᱫᱚ, ᱟᱨ ᱟᱢ ᱫᱚ ᱨᱚᱠᱟ ᱠᱚ ᱠᱚᱭ ᱠᱮᱫ ᱢᱮᱭᱟ ᱵᱟ? ᱨᱚᱠᱟ ᱫᱚ ᱵᱟᱝᱟ᱾ ᱟᱫᱚ? ᱨᱚᱠᱟ ᱠᱷᱟᱱ ᱫᱚ ᱱᱩᱠᱤᱱ ᱫᱚ ᱪᱮᱫ ᱞᱮᱠᱟ ᱨᱤᱧ ᱠᱚᱭ? ᱟᱫᱚ ᱦᱮᱡ ᱮᱱᱛᱮ ᱯᱩᱞᱤᱥ ᱟᱨᱦᱚᱸ ᱤᱫᱤ ᱦᱚᱴᱚᱢ ᱪᱟᱞᱟᱣᱮᱱᱟ ᱵᱟ? ᱦᱳᱭ᱾ ᱟᱹᱰᱤ ᱵᱮᱥᱮᱢ ᱠᱟᱹᱢᱤ ᱠᱮᱜᱼᱟ, ᱥᱟᱹᱨᱤ ᱥᱟᱹᱨᱤ ᱞᱟᱹᱭ ᱢᱮᱥᱮ, ᱟᱢ ᱚᱠᱟᱨᱮ ᱯᱩᱭᱥᱟᱹᱢ ᱠᱷᱚᱨᱪᱚ ᱟᱠᱟᱫ ᱥᱮᱢ ᱪᱤᱠᱟᱹ ᱟᱠᱟᱫᱼᱟ? ᱮ ᱫᱟᱹᱭ, ᱮᱱᱟ ᱟᱢ ᱦᱚᱸᱭ ᱠᱚᱭ ᱠᱮᱫ ᱢᱮᱭᱟ ᱯᱟᱨᱟ ᱤᱧ ᱛᱮᱧᱟ, ᱞᱟᱹᱭᱟ ᱟᱢ ᱦᱚᱸᱭ ᱠᱚᱭ ᱵᱟᱲᱟ ᱠᱮᱫᱟ, ᱵᱟᱭ ᱮᱢᱟ ᱫᱤᱧᱟ, ᱚᱱᱟᱛᱮ ᱩᱫᱷᱟᱹᱨᱤᱧ ᱦᱮᱡ ᱟᱠᱟᱱᱟ᱾ ᱮ ᱫᱟᱹᱭ, ᱪᱮᱫ ᱮᱢ ᱞᱟᱹᱭᱟ, ᱤᱧ ᱛᱮᱧᱟ ᱪᱮᱫ ᱞᱮᱠᱟ ᱠᱟᱴᱟ ᱠᱚᱭ ᱥᱟᱵ ᱠᱮᱫ ᱛᱤᱧᱟ, ᱢᱟᱥᱮ ᱤᱧ ᱫᱚ ᱟᱡ ᱵᱤᱥᱣᱟᱥ ᱠᱟᱛᱮᱧ ᱮᱢᱟ ᱫᱮᱭᱟ ᱯᱩᱭᱥᱟᱹ, ᱟᱨ ᱱᱚᱜᱼᱚᱭ ᱱᱤᱱᱟᱹᱜ ᱫᱤᱱ ᱱᱤᱭᱟᱹ ᱨᱮᱦᱚᱸ ᱵᱟᱭ ᱤᱢᱟᱹᱧ ᱠᱟᱱᱟ᱾ ᱮ ᱢᱟᱹᱭ, ᱟᱫᱚ ᱚᱱᱠᱟ ᱛᱮ ᱠᱚᱭ ᱠᱟᱜ ᱵᱤᱱᱟᱭ ᱵᱟ? ᱟᱫᱚ? ᱮᱱᱟ ᱦᱳᱭ, ᱤᱧ ᱦᱚᱸ ᱠᱚᱭ ᱫᱚ ᱠᱚᱭ ᱞᱤᱫᱤᱧ ᱜᱮ ᱪᱮᱫ ᱪᱚᱝ, ᱤᱧ ᱦᱚᱸ ᱵᱟᱹᱧ ᱴᱷᱤᱠᱟᱹᱭᱮᱜᱼᱟ᱾ ᱟᱫᱚ ᱯᱩᱭᱥᱟᱹ ᱱᱤᱭᱟᱹ ᱛᱮᱵᱤᱱ ᱤᱫᱤ ᱞᱮᱱᱟ ᱡᱮ? ᱟᱫᱚ ᱟᱹᱞᱤᱧ ᱱᱤᱦᱟᱹᱛ ᱞᱤᱧ ᱫᱚᱨᱠᱟᱨᱚᱜ ᱠᱟᱱᱟ, ᱟᱹᱞᱤᱧ ᱴᱨᱟᱠᱴᱚᱨ ᱵᱟᱞᱟ ᱛᱮᱦᱮᱧ ᱜᱮᱞᱤᱧ ᱮᱢᱟ ᱠᱚᱞᱤᱧ ᱞᱟᱹᱭ ᱠᱟᱜ, ᱢᱟᱱᱮ ᱟᱹᱞᱤᱧ ᱛᱮᱦᱮᱧ ᱯᱩᱭᱥᱟᱹ ᱤᱫᱤ ᱠᱟᱛᱮ ᱜᱮᱞᱤᱧ ᱪᱟᱞᱟᱜᱼᱟ, ᱵᱟᱠᱷᱟᱱ ᱫᱚ ᱵᱟᱹᱞᱤᱧ ᱪᱟᱞᱟᱜᱼᱟ ᱱᱚᱰᱮ ᱠᱷᱚᱱ᱾ ᱮ ᱜᱚ, ᱟᱢ ᱦᱚᱸ ᱠᱷᱟᱹᱞᱤ ᱵᱩᱡᱷᱟᱹᱣ ᱵᱟᱲᱟ ᱠᱟᱛᱮ ᱢᱟ ᱵᱟᱢ ᱠᱚᱭ ᱠᱚᱫᱚ, ᱦᱟᱯᱮᱧ ᱟᱹᱜᱩ ᱟᱹᱵᱤᱱ ᱠᱟᱱᱟ᱾ ᱮ ᱛᱮᱧᱟ, ᱟᱢ ᱫᱚᱢ ᱞᱟᱹᱭ ᱜᱚᱫ ᱠᱮᱫ ᱛᱮ ᱢᱤᱫ ᱥᱚᱯᱛᱟᱦᱚ ᱨᱮᱢ ᱮᱢᱤᱧᱟ, ᱱᱚᱜᱼᱚᱭ ᱱᱤᱱᱟᱹᱝ ᱫᱤᱱ ᱦᱩᱭᱮᱱ ᱨᱮᱦᱚᱸ ᱵᱟᱢ ᱮᱢᱟᱹᱧ ᱠᱟᱱᱟ ᱯᱩᱭᱥᱟᱹ ᱜᱮ ᱵᱟᱝ᱾ ᱭᱟ, ᱯᱩᱭᱥᱟᱹ ᱠᱚᱫᱚ ᱢᱮᱱᱟᱜ ᱜᱮᱭᱟ, ᱵᱟᱲᱟᱭ ᱜᱮᱭᱟᱢ᱾ ᱟᱫᱚ ᱥᱚᱢᱚᱭ ᱜᱮ ᱵᱟᱹᱞᱤᱧ ᱥᱚᱢᱚᱭ ᱠᱟᱱᱟ ᱤᱫᱤ ᱦᱚᱴᱚ ᱫᱚ᱾ ᱥᱚᱢᱚᱭ ᱵᱟᱭ ᱥᱚᱢᱚᱭ ᱜᱚᱫᱚᱜ ᱠᱟᱱᱟ, ᱫᱤᱱ ᱫᱚ ᱚᱠᱟᱛᱮ ᱯᱟᱨᱚᱢ ᱪᱟᱞᱟᱜ ᱠᱟᱱᱟ᱾ ᱱᱮ᱾ ᱮ ᱜᱚ᱾ ᱵᱮᱥ ᱪᱚᱨᱚᱠ ᱦᱤᱥᱟᱹᱵ ᱵᱤᱱ᱾ ᱢᱟᱥᱮ ᱵᱟᱝ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱛᱚ? ᱦᱳᱭ, ᱢᱟ ᱛᱚᱵᱮ ᱫᱟᱹᱭ᱾ ᱢᱟ ᱛᱚᱵᱮ, ᱦᱮᱸ? ᱦᱳᱭ, ᱴᱷᱤᱠ ᱜᱮᱭᱟ᱾ ᱦᱳᱭ, ᱟᱫᱚ ᱫᱩᱲᱩᱵ ᱦᱚᱸ ᱵᱟᱵᱤᱱ ᱫᱩᱲᱩᱵ ᱞᱮᱱᱟ? ᱵᱟᱝᱟ, ᱵᱟᱹᱞᱤᱧ ᱫᱩᱲᱩᱵᱼᱟ, ᱟᱹᱞᱤᱧ ᱟᱹᱰᱤ ᱟᱨᱡᱮᱱᱴ ᱠᱟᱹᱢᱤ ᱨᱮ ᱢᱮᱱᱟᱜ ᱛᱟᱹᱞᱤᱧᱟ᱾ ᱟᱨᱡᱮᱱᱴ ᱠᱟᱹᱢᱤ ᱨᱮ ᱵᱟᱝ? ᱦᱳᱭ᱾ ᱦᱳᱭ, ᱛᱚᱵᱮ ᱫᱚ ᱪᱟᱞᱟᱣ ᱦᱚᱫᱚᱜ ᱵᱤᱱ᱾ ᱟᱫᱚ ᱱᱚᱝᱠᱟ ᱯᱩᱭᱥᱟᱹ ᱠᱚ ᱵᱟᱝ ᱛᱟᱦᱮᱱ ᱠᱷᱟᱱ ᱵᱟᱹᱡᱤ ᱠᱚᱫᱚ ᱟᱞᱚᱵᱤᱱ ᱠᱷᱚᱲᱟᱭᱟ, ᱦᱳᱭ, ᱵᱟᱠᱷᱟᱱ ᱟᱹᱰᱤ ᱜᱟᱱ ᱦᱚᱲ ᱠᱚᱵᱚᱱ ᱦᱚᱭᱨᱟᱱ ᱵᱟᱲᱟ ᱠᱚᱫᱚ᱾ ᱟᱫᱚ ᱪᱚ᱾ ᱪᱚᱞᱚ᱾ ᱮ ᱪᱟᱸᱫᱚ ᱵᱚᱸᱜᱟ, ᱤᱧ ᱫᱩᱧ ᱢᱮᱱᱮᱜᱼᱟ ᱯᱟᱞᱮ ᱱᱟᱦᱟᱜ ᱛᱮᱦᱮᱧ ᱫᱩᱧ ᱯᱟᱲᱟᱣ ᱠᱮᱜᱼᱟ᱾ ᱡᱮ ᱦᱩᱭᱟ, ᱤᱧ ᱵᱟᱹᱦᱩ ᱦᱚᱸ ᱪᱮᱫ ᱦᱚᱸ ᱵᱟᱭ ᱢᱮᱛᱟᱫᱤᱧᱟ ᱟᱨ ᱥᱟᱰᱜᱮᱧ ᱛᱤᱠᱤᱱ ᱦᱚᱸ ᱪᱮᱫ ᱦᱚᱸ ᱵᱟᱹᱠᱤᱱ ᱞᱟᱹᱭ ᱦᱚᱴᱚ ᱟᱹᱫᱤᱧ ᱫᱚ᱾ ᱤᱧ ᱫᱩᱧ ᱵᱷᱟᱹᱵᱤ ᱜᱚᱫ ᱞᱮᱫ ᱛᱟᱦᱮᱸᱫ ᱪᱮᱫ ᱠᱚᱪᱚᱝ᱾ ᱡᱮᱦᱳ, ᱡᱮᱦᱳ, ᱚᱱᱟ ᱠᱚᱫᱚ ᱵᱟᱝ ᱦᱩᱭ ᱞᱮᱱᱟ᱾ ᱡᱮᱦᱳ, ᱤᱧᱟᱹᱜ ᱢᱚᱱᱮ ᱨᱮ ᱠᱟᱹᱴᱤᱡ ᱥᱟᱱᱛᱤ ᱧᱚᱜ ᱤᱧ ᱵᱩᱡᱷᱟᱹᱣ ᱠᱮᱜᱼᱟ᱾ ᱦᱳᱭ, ᱟᱹᱰᱤ ᱥᱟᱱᱛᱤᱢ ᱵᱩᱡᱷᱟᱹᱣ ᱠᱮᱜᱼᱟ᱾ ᱦᱮᱸ ᱜᱚ, ᱟᱢ ᱞᱟᱹᱭ ᱢᱮ ᱢᱟᱥᱮ, ᱛᱤᱥ ᱠᱷᱚᱱ ᱱᱚᱝᱠᱟ ᱫᱚᱢ ᱠᱟᱹᱢᱤᱭᱮᱜᱼᱟ ᱦᱮᱸᱭᱟ? ᱛᱤᱥ ᱠᱷᱚᱱ ᱱᱚᱝᱠᱟ ᱫᱚ ᱡᱩᱣᱟᱹ ᱫᱚᱢ ᱠᱷᱮᱲᱚ ᱠᱟᱱᱟ? ᱦᱮᱸ? ᱛᱤᱥ ᱠᱷᱚᱱᱮᱢ ᱠᱷᱮᱲᱚ ᱠᱟᱱᱟ? ᱤᱭᱟᱹ, ᱛᱤᱥ ᱠᱷᱚᱱ ᱫᱚ ᱵᱟᱝᱟ, ᱱᱚᱜᱼᱚᱭ᱾ ᱱᱚᱜᱼᱚᱭ ᱚᱱᱟ 2000 ᱴᱟᱠᱟ ᱫᱚ ᱛᱟᱦᱞᱮ ᱠᱷᱟᱱ ᱫᱚ ᱡᱩᱣᱟᱹ ᱠᱷᱮᱲᱚ ᱠᱷᱟᱹᱛᱤᱨ ᱛᱮᱜᱮᱢ ᱠᱚᱭ ᱟᱹᱜᱩ ᱟᱠᱟᱫ ᱠᱤᱱ ᱛᱟᱦᱮᱸᱫ ᱵᱟᱝ? ᱚᱱᱟ ᱠᱷᱟᱹᱛᱤᱨ ᱛᱮᱜᱮ ᱟᱞᱟᱝᱟᱜ ᱢᱟ ᱵᱟᱭ ᱵᱟᱭ ᱯᱩᱭᱥᱟᱹ ᱢᱟ ᱡᱚᱛᱚᱢ ᱤᱫᱤ ᱪᱟᱵᱟᱭᱮᱫ᱾ ᱤᱭᱟᱹ, ᱚᱱᱟ ᱠᱟᱛᱷᱟ ᱫᱚ ᱵᱟᱝᱟ, ᱟᱫᱚ ᱚᱱᱮ ᱤᱧ ᱦᱚᱸ ᱠᱚᱭ ᱯᱤᱪᱷᱟᱹ ᱫᱚᱢ ᱤᱢᱟᱹᱧ ᱠᱟᱱ ᱛᱮ᱾ ᱦᱳᱭ, ᱟᱢ ᱞᱟᱹᱜᱤᱫ ᱜᱮ ᱯᱩᱭᱥᱟᱹ ᱢᱟᱠᱚ ᱫᱚᱦᱚ ᱟᱠᱟᱫ, ᱤᱧ ᱵᱟᱹᱧ ᱮᱢᱟᱫ ᱢᱮᱭᱟ᱾ ᱵᱚᱠᱚᱧ ᱠᱩᱲᱤ ᱴᱷᱮᱱᱮᱢ ᱪᱟᱞᱟᱣᱮᱱ ᱛᱮᱢ ᱠᱚᱭ ᱟᱹᱜᱩ ᱜᱚᱫ ᱠᱮᱫᱮᱭᱟ, ᱚᱱᱟ ᱦᱚᱸ ᱮᱲᱮ ᱠᱟᱛᱷᱟ ᱞᱟᱹᱭ ᱠᱟᱛᱮ᱾ ᱟᱨ ᱱᱚᱝᱠᱟ ᱜᱚᱴᱟ ᱫᱩᱱᱤᱭᱟᱹ ᱱᱚᱝᱠᱟ ᱜᱮᱢ ᱠᱚᱭ ᱟᱹᱪᱩᱨ ᱠᱚᱣᱟ, ᱩᱱᱠᱩ ᱦᱚᱸ ᱡᱩᱫᱤ ᱵᱟᱠᱚ ᱮᱢᱟᱢᱟ ᱢᱮᱱᱠᱷᱟᱱ ᱱᱚᱣᱟ ᱢᱤᱫ ᱫᱤᱱ ᱢᱟ ᱦᱤᱞᱳᱜ ᱢᱟ ᱱᱚᱣᱟ ᱮᱡᱵᱮᱥᱴᱟᱨ ᱤᱫᱤ ᱠᱟᱛᱮ ᱡᱩᱣᱟᱹᱢ ᱠᱷᱮᱲᱚᱭᱟ᱾ ᱤᱭᱟᱹ, ᱚᱱᱟ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱤᱭᱟᱹ, ᱠᱷᱮᱲᱚ ᱜᱚᱫ ᱠᱤᱧ᱾ ᱠᱷᱮᱲᱚ ᱜᱚᱫ ᱠᱤᱧ, ᱟᱢ ᱫᱚ ᱱᱚᱝᱠᱟ ᱛᱮᱫᱚ ᱵᱟᱝ ᱜᱟᱱᱚᱜᱼᱟ᱾ ᱮᱢᱟᱢ ᱠᱟᱱᱟ ᱞᱟᱝ ᱵᱮᱨᱮᱫ ᱢᱟᱥᱮ᱾ ᱡᱩᱣᱟᱹ ᱠᱷᱮᱲᱚ, ᱡᱩᱣᱟᱹ ᱠᱷᱮᱲᱚ, ᱡᱩᱣᱟᱹ